ᱠᱤᱱᱛᱩ ᱱᱮᱭ ᱵᱟᱵᱚᱱ ᱧᱟᱢ ᱮᱫᱟ᱾ ᱟᱵᱚᱨᱮᱱ ᱢᱟᱹᱭ ᱵᱤᱴᱤ ᱪᱮᱛᱟᱱ ᱚᱱᱱᱟᱭ ᱚᱛᱛᱟᱪᱟᱨ, ᱨᱮᱯ, ᱫᱷᱚᱨᱥᱚᱱ, ᱵᱚᱞᱟᱛᱠᱟᱨ ᱦᱩᱭᱩᱜ ᱠᱟᱱᱟ, ᱟᱨ ᱱᱤᱭᱟᱹ ᱥᱟᱱᱟᱢ ᱥᱚᱢᱚᱥᱥᱟ ᱨᱮᱱᱟᱜ ᱥᱚᱢᱟᱫᱷᱟᱱ ᱦᱩᱭᱩᱜ ᱠᱟᱱᱟ ᱨᱟᱥᱴᱨᱚᱵᱮᱯᱤ ᱡᱚᱱᱚ ᱟᱱᱫᱳᱞᱚᱱ᱾ ᱱᱤᱛ ᱯᱚᱨᱡᱚᱱᱛᱚ SC, ST, OBC ᱮᱵᱚᱝ ᱢᱟᱭᱱᱚᱨᱤᱴᱤ ᱦᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱡᱮ ᱟᱞᱮᱭᱟᱜ ᱱᱤᱡᱚᱥᱥᱚ ᱯᱟᱨᱴᱤ ᱢᱮᱱᱟᱜᱼᱟ ᱢᱮᱱᱛᱮ᱾ ᱱᱚᱜᱼᱚᱭ ᱡᱮ ᱢᱚᱬᱮ ᱜᱚᱴᱮᱡ ᱯᱟᱨᱴᱤ ᱠᱚ ᱵᱮᱱᱟᱣ ᱟᱠᱟᱫᱟ, ᱡᱮᱢᱚᱱ ᱢᱮᱱᱟᱜᱼᱟ ᱠᱚᱝᱜᱨᱮᱥ, BJP, CPM, CPI, TMC, CPI, ᱡᱮ ᱱᱩᱠᱩ ᱯᱟᱨᱴᱤ ᱡᱮ ᱢᱚᱬᱮ ᱜᱚᱴᱮᱡ ᱠᱚ ᱵᱮᱱᱟᱣ ᱟᱠᱟᱫᱼᱟ, ᱱᱩᱠᱩ ᱯᱟᱨᱴᱤ ᱫᱚ ᱡᱚᱛᱚ ᱵᱟᱢᱲᱮᱭᱟᱜ ᱯᱟᱨᱴᱤ ᱠᱟᱱᱟ᱾ ᱵᱷᱟᱨᱚᱛ ᱫᱤᱥᱚᱢ ᱨᱮ ᱢᱟᱹᱞᱤᱠ ᱞᱮᱠᱟ ᱩᱯᱨᱩᱢ ᱢᱮᱱᱟᱜ ᱟᱠᱟᱫ ᱟᱹᱫᱤᱵᱟᱹᱥᱤ ᱠᱚᱣᱟᱜ, ᱢᱮᱱᱠᱷᱟᱱ ᱱᱤᱛ ᱦᱚᱸ ᱟᱹᱫᱤᱵᱟᱹᱥᱤ ᱠᱚ ᱟᱠᱚᱣᱟᱜ ᱦᱚᱠ ᱟᱹᱭᱫᱟᱹᱨ ᱧᱟᱢ ᱞᱟᱹᱜᱤᱫ ᱛᱮ ᱨᱳᱰ ᱨᱮ ᱯᱷᱮᱰ ᱠᱟᱛᱮ ᱵᱟᱨ ᱵᱟᱨ ᱦᱩᱞᱥᱟᱹᱭ ᱦᱩᱭᱩᱜ ᱠᱟᱱ ᱛᱟᱠᱚᱣᱟ᱾ ᱟᱹᱫᱤᱵᱟᱹᱥᱤ ᱠᱚᱣᱟᱜ ᱱᱟᱯᱟᱭᱚᱜ ᱞᱟᱹᱜᱤᱫ ᱛᱮ ᱟᱹᱰᱤ ᱞᱮᱠᱟᱱᱟᱜ ᱟᱹᱱ ᱟᱹᱨᱤ ᱦᱚᱸ ᱢᱮᱱᱟᱜ ᱟᱠᱟᱫ ᱵᱷᱟᱨᱚᱛ ᱨᱮᱭᱟᱜ ᱥᱚᱝᱵᱤᱫᱷᱟᱱ ᱨᱮ, ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱫᱚ ᱚᱱᱟ ᱟᱹᱱ ᱟᱹᱨᱤ ᱞᱮᱠᱟᱛᱮ ᱵᱤᱪᱟᱹᱨ ᱵᱟᱝ ᱠᱚ ᱧᱟᱢ ᱮᱫᱟ, ᱦᱚᱠ ᱵᱟᱝ ᱠᱚ ᱧᱟᱢ ᱮᱫᱟ᱾ ᱱᱚᱝᱠᱟᱱᱟᱜ ᱟᱹᱰᱤ ᱜᱟᱱ ᱥᱟᱛᱟᱢ ᱪᱮᱛᱟᱱ ᱨᱮ ᱵᱟᱝᱜᱟᱞ ᱯᱚᱱᱚᱛ ᱨᱮᱭᱟᱜ ᱵᱟᱸᱠᱩᱲᱟ ᱦᱚᱱᱚᱛ ᱨᱟᱱᱤᱵᱟᱸᱫᱷ ᱨᱮ ᱢᱮᱱᱟᱜ ᱟᱠᱟᱫ ᱦᱟᱭ ᱥᱠᱩᱞ ᱨᱮ 10 ᱟᱱᱟᱜ ᱢᱤᱫ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ ᱟᱹᱫᱤᱵᱟᱹᱥᱤ ᱮᱠᱛᱟ ᱢᱚᱧᱪ, ᱨᱟᱡᱽᱡᱚ ᱟᱹᱫᱤᱵᱟᱹᱥᱤ ᱠᱚᱨᱢᱚᱪᱟᱨᱤ ᱥᱚᱝᱜᱷ, ᱨᱟᱡᱽᱡᱚ ᱟᱹᱫᱤᱵᱟᱹᱥᱤ ᱪᱷᱟᱛᱨᱚ ᱥᱚᱝᱜᱷ ᱟᱜ ᱠᱟᱹᱢᱤ ᱦᱚᱨᱟ᱾ ᱱᱚᱣᱟ ᱠᱟᱹᱢᱤ ᱦᱚᱨᱟ ᱨᱮ ᱛᱩᱨᱩᱭ ᱜᱚᱴᱟᱝ ᱥᱟᱛᱟᱢ ᱪᱮᱛᱟᱱ ᱨᱮ ᱜᱟᱞᱚᱪ ᱦᱩᱭ ᱟᱠᱟᱱᱟ᱾ ᱯᱩᱭᱞᱩ ᱥᱟᱛᱟᱢ ᱫᱚ ᱦᱩᱭᱩᱜ ᱠᱟᱱᱟ ᱡᱮ ᱵᱚᱨᱛᱚᱢᱟᱱ ᱨᱮ ᱱᱤᱛ ᱡᱟᱦᱟᱸ ᱟᱹᱫᱤᱵᱟᱹᱥᱤ ᱠᱚ ᱢᱩᱞᱵᱟᱥᱤ ᱠᱚ ᱢᱮᱱᱟᱜ ᱟᱠᱟᱫ ᱠᱚᱣᱟ, ᱱᱩᱠᱩ ᱠᱚᱣᱟᱜ ᱢᱤᱫᱴᱟᱝ ᱢᱟᱨᱟᱝ ᱮᱴᱠᱮᱴᱚᱬᱮ ᱢᱮᱱᱟᱜᱼᱟ, ᱡᱟᱦᱟᱸ ᱱᱤᱛ ᱵᱷᱟᱨᱚᱛ ᱫᱤᱥᱚᱢ ᱨᱮ EVM machine ᱛᱮ ᱵᱷᱳᱴᱤᱝ ᱦᱩᱭᱩᱜ ᱠᱟᱱᱟ᱾ ᱱᱚᱣᱟ ᱨᱮ ᱟᱹᱰᱤ ᱞᱮᱠᱟᱱᱟᱜ ᱮᱴᱠᱮᱴᱚᱬᱮ ᱦᱩᱭᱩᱜ ᱠᱟᱱ ᱛᱟᱠᱚᱣᱟ᱾ ᱨᱟᱥᱴᱨᱤᱭᱚ ᱟᱹᱫᱤᱵᱟᱹᱥᱤ ᱪᱷᱟᱛᱨᱚ ᱥᱚᱝᱜᱷᱚ, ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫ ᱟᱨ ᱨᱟᱥᱴᱨᱤᱭᱚ ᱟᱹᱫᱤᱵᱟᱹᱥᱤ ᱠᱚᱨᱢᱚᱪᱟᱨᱤ ᱥᱚᱝᱜᱷᱚ ᱨᱮᱱᱟᱜ 10ᱢ ᱨᱟᱡᱽᱡᱚ ᱥᱚᱢᱢᱮᱞᱚᱱ ᱦᱩᱭᱩᱜ ᱠᱟᱱᱟ᱾ ᱱᱤᱭᱟᱹ ᱥᱚᱢᱢᱮᱞᱚᱱ ᱨᱮ ᱫᱤᱥᱚᱢ ᱨᱮ ᱟᱹᱫᱤᱵᱟᱹᱥᱤ ᱠᱚᱣᱟᱜ ᱥᱚᱢᱚᱥᱥᱟ, ᱨᱟᱥᱴᱨᱚᱵᱮᱯᱤ ᱤᱥᱩ ᱪᱮᱫ ᱠᱟᱱᱟ, ᱫᱤᱥᱚᱢ ᱟᱵᱟᱨ ᱵᱤᱵᱷᱤᱱᱱᱚ ᱨᱚᱠᱚᱢ ᱟᱹᱫᱤᱵᱟᱹᱥᱤᱭᱟᱜ ᱥᱚᱢᱚᱥᱥᱟ ᱟᱨ ᱚᱱᱟ ᱨᱮᱱᱟᱜ ᱥᱚᱢᱟᱫᱷᱟᱱ ᱪᱮᱫ, ᱟᱵᱚᱣᱟᱜ ᱥᱩᱫᱷᱩ ᱟᱹᱫᱤᱵᱟᱹᱥᱤ ᱫᱚ ᱵᱟᱝ, ᱥᱟᱱᱟᱢ ST, SC, OBC ᱡᱟᱦᱟᱸᱭ ᱱᱚᱣᱟ ᱫᱤᱥᱚᱢ ᱨᱮᱱ ᱥᱚᱱ ᱚᱯᱷ the soil ᱥᱮ ᱵᱷᱩᱢᱤᱯᱩᱛᱨᱚ ᱥᱮ ᱢᱩᱞ ᱱᱤᱵᱟᱥᱤ ᱢᱮᱱᱟᱜ ᱠᱚᱣᱟ, ᱱᱩᱠᱩᱣᱟᱜ ᱥᱟᱱᱟᱢ ᱥᱚᱢᱚᱥᱥᱟ ᱨᱮᱱᱟᱜ ᱢᱩᱞ ᱠᱟᱨᱚᱱ ᱦᱩᱭᱩᱜ ᱠᱟᱱᱟ EVM, electronic voting machine. ᱟᱨᱚ ᱟᱭᱢᱟ ᱟᱭᱢᱟ ᱥᱚᱢᱚᱥᱥᱟ ᱢᱮᱱᱟᱜᱼᱟ, ᱠᱤᱱᱛᱩ ᱡᱚᱛᱚ ᱠᱷᱚᱱ ᱢᱟᱨᱟᱝ ᱥᱚᱢᱚᱥᱥᱟ ᱦᱩᱭᱩᱜ ᱠᱟᱱᱟ ᱱᱤᱭᱟᱹ᱾ ᱟᱨ ᱱᱤᱭᱟᱹ ᱥᱟᱱᱟᱢ ᱥᱚᱢᱚᱥᱥᱟ ᱨᱮᱱᱟᱜ ᱥᱚᱢᱟᱫᱷᱟᱱ ᱦᱩᱭᱩᱜ ᱠᱟᱱᱟ ᱨᱟᱥᱴᱨᱚᱵᱮᱯᱤ ᱡᱚᱱᱚ ᱟᱱᱫᱳᱞᱚᱱ᱾ ᱟᱨ ᱟᱞᱟᱫᱟ ᱟᱞᱟᱫᱟ ᱡᱩᱫᱤ ᱵᱚᱱ ᱞᱟᱹᱲᱦᱟᱹᱭᱟ, ᱟᱵᱚᱨᱮᱱ ᱢᱚᱦᱟᱯᱩᱨᱩᱥ ᱩᱱᱟᱹᱜ ᱠᱚ ᱞᱟᱹᱲᱦᱟᱹᱭ ᱠᱟᱫᱟ, ᱩᱱᱟᱹᱜ ᱢᱟᱭᱟᱝ ᱟᱹᱛᱩ, ᱩᱱᱟᱹᱜ ᱞᱚᱲᱟᱭ ᱥᱚᱝᱜᱨᱟᱢ, ᱛᱟᱹᱣ ᱚᱱᱟ ᱥᱚᱛᱛᱮᱣ ᱟᱵᱚ ᱱᱤᱝᱠᱟᱹ ᱜᱮ ᱢᱮᱱᱟᱜ ᱵᱚᱱᱟ᱾ ᱪᱮᱫᱟᱜ? ᱱᱤᱭᱟᱹ ᱨᱮᱱᱟᱜ ᱠᱟᱨᱚᱱ ᱦᱩᱭᱩᱜ ᱠᱟᱱᱟ ᱟᱵᱚᱨᱮᱱ ᱢᱚᱦᱟᱯᱩᱨᱩᱥ ᱟᱞᱟᱫᱟ ᱟᱞᱟᱫᱟ ᱠᱚ ᱞᱟᱹᱲᱦᱟᱹᱭ ᱠᱟᱫᱟ, ᱟᱞᱟᱫᱟ ᱟᱞᱟᱫᱟ ᱟᱱᱫᱳᱞᱚᱱ ᱪᱟᱵᱟᱣ ᱟᱠᱟᱱ ᱛᱟᱵᱚᱱᱟ, ᱟᱞᱟᱫᱟ ᱟᱞᱟᱫᱟ ᱯᱤᱴᱷᱟᱹ ᱵᱚᱱ ᱡᱚᱢ ᱠᱟᱫᱟ᱾ ᱛᱚ ᱤᱱᱟᱹ ᱞᱟᱹᱜᱤᱫ ᱛᱮ ᱱᱩᱠᱩ ᱵᱤᱥᱮᱥ ᱠᱚᱨᱮ ᱱᱤᱭᱟᱹ ᱯᱮᱭᱟ ᱥᱚᱝᱜᱚᱴᱷᱚᱱ, ᱱᱤᱠᱩ ᱠᱚ ᱞᱟᱹᱭᱫᱟ ᱠᱤ ᱟᱵᱚ ᱯᱩᱨᱟᱹ ᱫᱤᱥᱚᱢ ᱵᱮᱯᱤ ᱟᱹᱫᱤᱵᱟᱹᱥᱤ ᱟᱞᱟᱫᱟ ᱟᱞᱟᱫᱟ ᱵᱟᱵᱚᱱ ᱞᱟᱹᱲᱦᱟᱹᱭᱟ, ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱚᱱᱟ ᱢᱤᱫ ᱠᱟᱛᱮ ᱞᱟᱹᱲᱦᱟᱹᱭ ᱟᱨ ᱢᱤᱫᱴᱮᱱ ᱯᱞᱟᱴᱯᱷᱚᱨᱢ ᱨᱮ ᱦᱤᱡᱩᱜ ᱦᱩᱭᱩᱜ ᱛᱟᱵᱚᱱᱟ᱾ ᱟᱨ ᱥᱩᱫᱷᱩ ᱟᱹᱫᱤᱵᱟᱹᱥᱤ ᱢᱚᱛᱚ ᱵᱚᱱ ᱞᱟᱹᱲᱦᱟᱹᱭ ᱞᱮᱠᱷᱟᱱ ᱫᱚ ᱵᱟᱝ ᱦᱩᱭᱩᱜᱼᱟ᱾ ᱱᱚᱣᱟ ᱨᱮ ᱟᱨᱚ ᱮᱴᱟᱜ ᱱᱚᱣᱟ ᱫᱤᱥᱚᱢ ᱨᱮᱱ ᱜᱮ ᱡᱟᱦᱟᱸᱭ ᱢᱮᱱᱟᱜ ᱠᱚᱣᱟ, SC, OBC, minority, ᱱᱤᱠᱩ ᱦᱚᱲ ᱡᱟᱦᱟᱸᱭ ᱢᱮᱱᱟᱜ ᱠᱚᱣᱟ, ᱱᱤᱠᱩ ᱥᱟᱛᱮ ᱢᱤᱫ ᱠᱟᱛᱮ ᱞᱟᱹᱲᱦᱟᱹᱭ ᱞᱮᱠᱷᱟᱱ ᱟᱵᱚᱣᱟᱜ ᱥᱟᱱᱟᱢ ᱥᱚᱢᱚᱥᱥᱟ ᱨᱮᱱᱟᱜ ᱥᱚᱢᱟᱫᱷᱟᱱ ᱦᱩᱭ ᱥᱚᱢᱵᱷᱚᱵ᱾ ᱟᱨ ᱱᱤᱭᱟᱹ ᱨᱟᱥᱴᱨᱚᱵᱮᱯᱤ ᱡᱚᱱᱚ ᱟᱱᱫᱳᱞᱚᱱ ᱛᱮ ᱱᱤᱭᱟᱹ ᱞᱟᱦᱟ ᱡᱮᱢᱚᱱ ᱥᱟᱱᱟᱢ ᱦᱚᱲ ᱱᱤᱛᱚᱜ ᱢᱤᱫ ᱨᱮᱱᱟᱜ ᱠᱟᱹᱢᱤ ᱦᱚᱨᱟ ᱦᱩᱭᱩᱜ ᱠᱟᱱᱟ᱾ ᱞᱟᱹᱲᱦᱟᱹᱭ ᱟᱹᱣᱨᱤ ᱠᱷᱚᱱ ᱫᱚ ᱵᱟᱝ ᱦᱩᱭᱩᱜᱼᱟ, ᱟᱜᱮ ᱯᱨᱤᱯᱟᱨᱮᱥᱚᱱ ᱦᱩᱭᱩᱜᱼᱟ᱾ ᱟᱨ ᱞᱟᱹᱲᱦᱟᱹᱭ ᱢᱤᱫ ᱫᱤᱱ ᱦᱩᱭᱩᱜᱼᱟ, ᱠᱤᱱᱛᱩ ᱞᱟᱹᱲᱦᱟᱹᱭ ᱨᱮᱱᱟᱜ ᱯᱨᱚᱥᱛᱩᱛᱤ ᱥᱮ ᱛᱮᱭᱟᱨᱤ ᱱᱤᱭᱟᱹ ᱞᱟᱦᱟᱛᱮ ᱫᱤᱱ ᱦᱤᱞᱳᱜ ᱦᱩᱭᱩᱜᱼᱟ᱾ ᱡᱮᱢᱚᱱ ᱢᱤᱫᱴᱟᱝ ᱯᱷᱩᱴᱵᱚᱞ ᱠᱷᱮᱞᱳᱜ ᱟᱠᱚ, ᱯᱷᱩᱴᱵᱚᱞ ᱠᱚ ᱮᱱᱴᱨᱤ ᱠᱚ ᱮᱢᱟ, ᱠᱷᱮᱞᱳᱜ ᱟᱠᱚ ᱢᱤᱫ ᱫᱤᱱ ᱦᱟᱸᱜ, ᱵᱟᱨ ᱫᱤᱱ, ᱠᱤᱱᱛᱩ ᱚᱱᱟ ᱨᱮᱱᱟᱜ ᱯᱨᱚᱥᱛᱩᱛᱤ ᱥᱟᱨᱟ ᱵᱚᱪᱷᱚᱨ ᱦᱩᱭᱩᱜᱼᱟ᱾ ᱚᱱᱟ ᱞᱟᱹᱜᱤᱫ ᱱᱤᱭᱟᱹ ᱞᱟᱹᱲᱦᱟᱹᱭ ᱨᱮᱱᱟᱜ ᱯᱨᱚᱥᱛᱩᱛᱤ ᱦᱩᱭᱩᱜ ᱠᱟᱱᱟ᱾ ᱟᱨ ᱦᱚᱸᱜᱼᱚᱭ ᱡᱮ ᱟᱢᱮᱢ ᱞᱟᱹᱭᱮᱫ ᱟᱵᱚ ᱪᱮᱛᱟᱱ ᱩᱱᱟᱹᱜ ᱥᱚᱢᱚᱥᱥᱟ ᱦᱩᱭᱩᱜ ᱠᱟᱱᱟ, ᱠᱤᱱᱛᱩ ᱱᱮᱭ ᱵᱟᱵᱚᱱ ᱧᱟᱢ ᱮᱫᱟ, ᱟᱵᱚᱨᱮᱱ ᱢᱟᱹᱭ ᱵᱤᱴᱤ ᱪᱮᱛᱟᱱ ᱚᱱᱱᱟᱭ ᱚᱛᱛᱟᱪᱟᱨ, ᱨᱮᱯ, ᱫᱷᱚᱨᱥᱚᱱ, ᱵᱚᱞᱟᱛᱠᱟᱨ ᱦᱩᱭᱩᱜ ᱠᱟᱱᱟ, ᱪᱮᱫᱟᱜ ᱱᱮᱭ ᱵᱤᱪᱟᱹᱨ ᱵᱟᱵᱚᱱ ᱧᱟᱢ ᱮᱫᱟ? ᱠᱟᱨᱚᱱ ᱵᱤᱪᱟᱨ ᱵᱤᱵᱷᱟᱜᱽ, ᱱᱚᱰᱮ ᱜᱚᱱᱚᱛᱚᱱᱛᱨᱚ ᱨᱮᱱᱟᱜ ᱡᱟᱦᱟᱸ ᱚᱱᱱᱚᱛᱚᱢᱚ ᱥᱛᱚᱢᱵᱷᱚ ᱵᱤᱪᱟᱨ ᱯᱟᱞᱤᱠᱟ, ᱱᱚᱰᱮ ᱵᱤᱫᱮᱥᱤ ᱤᱭᱩᱨᱮᱥᱤᱭᱟᱱ ᱵᱟᱢᱲᱮ ᱠᱚ ᱠᱚᱵᱡᱟ ᱟᱠᱟᱫᱟ, ᱡᱟᱦᱟᱸ ᱫᱚ ᱵᱨᱤᱴᱤᱥ ᱠᱚ ᱞᱟᱹᱭᱫᱟ 1919 ᱥᱟᱞ ᱨᱮ ᱠᱤ ᱵᱟᱢᱲᱮ ᱢᱚᱫᱽᱫᱷᱮ ᱨᱮ ᱡᱩᱰᱤᱥᱤᱭᱟᱞ ᱠᱮᱨᱮᱠᱴᱟᱨ ᱵᱟᱹᱱᱩᱜᱼᱟ, ᱵᱳᱭᱪᱟᱨᱤᱠ ᱜᱩᱱ ᱵᱟᱹᱱᱩᱜᱼᱟ᱾ ᱟᱨ ᱩᱱᱠᱩ ᱱᱤᱭᱟᱹ ᱵᱚᱨᱛᱚᱢᱟᱱ ᱨᱮ ᱱᱤᱭᱟᱹ ᱵᱤᱪᱟᱨ ᱵᱤᱵᱷᱟᱜᱽ ᱨᱮ ᱩᱱᱠᱩ ᱵᱟᱢᱲᱮ ᱠᱚ ᱠᱚᱵᱡᱟ ᱟᱠᱟᱫᱟ᱾ ᱱᱤᱭᱟᱹ RSS ᱵᱟᱢᱲᱮᱭᱟᱜ ᱱᱤᱭᱟᱹ ᱮᱡᱮᱱᱰᱟ ᱠᱟᱱᱟ᱾ ᱟᱨ ᱱᱚᱣᱟ ᱨᱮ ᱟᱹᱫᱤᱵᱟᱹᱥᱤ ᱵᱤᱵᱷᱤᱱᱱᱚ ᱨᱚᱠᱚᱢ ᱠᱟᱛᱮ ᱠᱚ ᱯᱷᱟᱥᱟᱣᱮᱫ ᱠᱚᱣᱟ᱾ ᱪᱮᱫ ᱞᱮᱠᱟ ᱩᱱᱠᱩ ᱠᱚ ᱞᱟᱹᱭ ᱠᱮᱭᱟ ᱟᱹᱫᱤᱵᱟᱹᱥᱤ ᱨᱟᱢᱟᱜ, ᱡᱟᱦᱟᱸ ᱫᱚ ᱦᱤᱱᱫᱩ ᱨᱟᱥᱴᱨᱚ ᱢᱟᱱᱮ ᱪᱮᱫ, ᱩᱱᱠᱩ ᱠᱚ ᱵᱩᱡᱷᱟᱹᱣᱮᱫ ᱠᱚᱣᱟ ᱚᱱᱟ ᱞᱟᱦᱟᱨᱮ ᱠᱤ ᱨᱟᱢᱟᱜ ᱛᱤᱨᱮ ᱟᱜᱼᱥᱟᱨ ᱢᱮᱱᱟᱜᱼᱟ, ᱟᱯᱮᱭᱟᱜ ᱦᱚᱸ ᱡᱟᱹᱛᱤᱭᱟᱹᱨᱤ ᱥᱟᱯᱟᱵ ᱟᱜᱼᱥᱟᱨ ᱠᱟᱱᱟ, ᱛᱚ ᱨᱟᱢ ᱟᱯᱮᱨᱮᱱ ᱠᱟᱱ ᱜᱮᱭᱟᱭ, ᱟᱵᱚᱨᱮᱱ ᱢᱚᱦᱟᱯᱩᱨᱩᱥ ᱠᱟᱱ ᱜᱮᱭᱟᱭ᱾ ᱩᱱᱠᱩ ᱟᱠᱚᱣᱟᱜ ᱟᱹᱫᱤᱵᱟᱹᱥᱤ ᱠᱚ ᱟᱵᱚ ᱦᱤᱱᱫᱩ ᱵᱮᱱᱟᱣ ᱞᱟᱹᱜᱤᱫ ᱛᱮ ᱟᱨ ᱦᱤᱱᱫᱩ ᱨᱟᱥᱴᱨᱚ ᱨᱮ ᱥᱟᱢᱤᱞ ᱞᱟᱹᱜᱤᱫ ᱛᱮ, ᱪᱮᱫ ᱞᱮᱠᱟ ᱦᱤᱱᱫᱩ ᱨᱟᱥᱴᱨᱚ ᱠᱳᱱᱳ ᱦᱤᱱᱫᱩ ᱢᱟᱱᱮ ᱪᱮᱫ, ᱵᱟᱢᱲᱮ ᱚᱠᱚᱭ ᱦᱤᱱᱫᱩ ᱠᱚ ᱢᱮᱛᱟ ᱠᱚᱣᱟ? SC, OBC, ᱟᱹᱫᱤᱵᱟᱹᱥᱤ ᱦᱚᱸ ᱠᱚᱠᱷᱚᱱᱳ ᱦᱤᱱᱫᱩ ᱠᱚ ᱢᱮᱛᱟ ᱠᱚᱣᱟ, ᱠᱤᱱᱛᱩ ᱟᱹᱫᱤᱵᱟᱹᱥᱤ ᱥᱩᱯᱨᱤᱢ ᱠᱳᱨᱴ ᱮ ᱞᱟᱹᱭᱫᱟ ᱦᱤᱱᱫᱩ ᱵᱟᱝ ᱠᱟᱱᱟᱭ᱾ ᱛᱚ ᱟᱹᱫᱤᱵᱟᱹᱥᱤ ᱪᱮᱫᱟᱜ ᱦᱤᱱᱫᱩ ᱠᱚ ᱵᱮᱱᱟᱣᱮᱫ ᱠᱚᱣᱟ? ᱠᱟᱨᱚᱱ ᱟᱹᱫᱤᱵᱟᱹᱥᱤ ᱧᱩᱛᱩᱢ ᱛᱮ ᱥᱮ ᱥᱤᱰᱩᱞ ᱴᱨᱟᱭᱤᱵᱽ ᱧᱩᱛᱩᱢ ᱛᱮ ᱥᱚᱝᱵᱤᱫᱷᱟᱱ ᱨᱮ ᱡᱚᱛᱚ ᱠᱷᱚᱱ ᱡᱟᱹᱥᱛᱤ ᱦᱚᱠ ᱚᱫᱷᱤᱠᱟᱨ ᱟᱹᱫᱤᱵᱟᱹᱥᱤ ᱠᱚᱣᱟᱜ ᱢᱮᱱᱟᱜᱼᱟ᱾ ᱥᱚᱝᱵᱤᱫᱷᱟᱱ ᱨᱮᱱᱟᱜ ᱫᱷᱟᱨᱟ 244(1), ᱯᱚᱧᱪᱚᱢ ᱚᱱᱩᱥᱩᱪᱤ, ᱯᱷᱤᱯᱛᱷ ᱥᱤᱰᱩᱞ ᱵᱟ ᱯᱚᱧᱪᱚᱢ ᱛᱚᱯᱚᱥᱤᱞᱤ, ᱱᱚᱰᱮ ᱥᱟᱭᱚᱛᱛᱚ ᱥᱟᱥᱚᱱ ᱨᱮᱱᱟᱜ ᱠᱟᱛᱷᱟ ᱚᱞ ᱢᱮᱱᱟᱜᱼᱟ᱾ ᱥᱮ ᱟᱨᱚ ᱚᱱᱟ ᱯᱚᱨᱮ ᱢᱮᱱᱟᱜᱼᱟ ᱢᱟᱞᱠᱤᱭᱟᱛ ᱨᱮᱱᱟᱜ ᱚᱫᱷᱤᱠᱟᱨ, ᱫᱷᱟᱨᱟ 244(2), ষষ্ঠ ᱚᱱᱩᱥᱩᱪᱤ, ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ᱾ ᱛᱚ ᱱᱤᱭᱟᱹ ᱠᱚ ᱵᱟᱠᱚ ᱦᱚᱡᱚᱢ ᱫᱟᱲᱮᱭᱟᱛᱟᱵᱚᱱ ᱠᱟᱱᱟ ᱡᱟᱦᱟᱸᱭ ᱥᱟᱥᱚᱠ ᱠᱟᱱᱟ ᱠᱚ, ᱵᱟᱢᱲᱮ ᱵᱟᱹᱱᱤᱭᱟᱹ᱾ ᱛᱚ ᱚᱱᱟ ᱞᱟᱹᱜᱤᱫ ᱛᱮ ᱟᱵᱚ ᱵᱤᱵᱷᱤᱱᱱᱚ ᱨᱚᱠᱚᱢ ᱠᱟᱹᱱᱩᱱ ᱠᱚ ᱟᱹᱜᱩᱭᱮᱫᱟ, NRC, NPR, CAA, UCC, special economic zone, ᱛᱟᱯᱚᱨᱮ ᱵᱤᱵᱷᱤᱱᱱᱚ ᱠᱳᱱᱳ ᱠᱟᱹᱱᱩᱱ ᱟᱹᱜᱩ ᱠᱟᱛᱮ ᱟᱵᱚᱣᱟᱜ 12ᱴᱟ ᱵᱟᱡᱟᱣ ᱨᱮᱱᱟᱜ ᱠᱟᱹᱢᱤ ᱦᱚᱨᱟ ᱦᱩᱭᱩᱜ ᱠᱟᱱᱟ᱾ ᱛᱚ ᱱᱤᱭᱟᱹ ᱠᱳᱱᱳ ᱢᱚᱛᱮ ᱵᱟᱝ ᱦᱩᱭᱩᱜᱼᱟ, ᱠᱟᱨᱚᱱ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ, ᱠᱚᱨᱢᱚᱪᱟᱨᱤ ᱥᱚᱝᱜᱷᱚ, ᱪᱷᱟᱛᱨᱚ ᱥᱚᱝᱜᱷᱚ, ᱱᱤᱭᱟᱹ ᱨᱟᱥᱴᱨᱚᱵᱮᱯᱤ ᱟᱹᱫᱤᱵᱟᱹᱥᱤ ᱡᱟᱜᱟᱣ ᱟᱨ ᱢᱤᱫ ᱨᱮ ᱡᱩᱲᱟᱹᱣ ᱨᱮᱱᱟᱜ ᱠᱟᱹᱢᱤ ᱦᱚᱨᱟ ᱦᱩᱭᱩᱜ ᱠᱟᱱᱟ᱾ ᱟᱹᱫᱤᱵᱟᱹᱥᱤᱭᱟᱜ ᱩᱱᱠᱩ ᱯᱟᱹᱣᱨᱟᱹ ᱦᱟᱺᱰᱤ ᱤᱭᱟᱹ ᱠᱚ ᱵᱮᱱᱟᱣ ᱟᱠᱚ ᱠᱟᱱ ᱜᱮᱭᱟ, ᱵᱟᱨᱭᱟ ᱯᱮᱭᱟ ᱟᱛᱳ ᱴᱚᱞᱟ ᱢᱤᱞᱮ, ᱟᱨ ᱯᱨᱚᱛᱛᱮᱠᱴᱤ ᱟᱹᱫᱤᱵᱟᱹᱥᱤᱭᱟᱜ ᱟᱛᱳ ᱨᱮ ᱚᱸᱰᱮ ᱦᱟᱹᱲᱩ ᱵᱚᱸᱜᱟ ᱠᱚ ᱡᱩᱛ ᱟᱠᱚ ᱠᱟᱱᱟ᱾ ᱟᱨ ᱟᱹᱫᱤᱵᱟᱹᱥᱤ ᱩᱱᱠᱩ ᱠᱚ ᱢᱮᱛᱟ ᱠᱚ ᱠᱟᱱᱟ, ᱟᱵᱚ ᱦᱤᱱᱫᱩ ᱨᱮᱱ ᱚᱵᱷᱤᱱᱱᱚ ᱚᱝᱜᱚ ᱠᱟᱱᱟ ᱵᱚᱱ, ᱠᱤ ᱦᱤᱱᱫᱩ ᱜᱮ ᱠᱟᱱᱟ ᱵᱚᱱ ᱢᱟᱱᱮ᱾ ᱩᱱᱤ ᱱᱮᱣᱛᱟ ᱵᱟᱝ ᱧᱟᱢ ᱨᱮᱱᱟᱜ ᱠᱟᱨᱚᱱ ᱦᱩᱭᱩᱜ, ᱩᱱᱤ ᱯᱳᱭᱞᱳ ᱡᱚᱠᱷᱚᱱ ᱨᱟᱥᱴᱨᱚᱯᱚᱛᱤ ᱵᱮᱱᱟᱣ ᱮᱱᱟ, ᱩᱱᱤ ᱞᱟᱹᱭᱫᱟ, ᱩᱱᱤᱭᱟᱜ ᱤᱭᱟᱹ ᱪᱮᱫ ᱠᱟᱱᱟ, ᱩᱱᱤᱭᱟᱜ ᱩᱫᱽᱫᱮᱥᱥᱚ ᱪᱮᱫ ᱠᱟᱱᱟ, ᱨᱟᱡᱽᱱᱤᱛᱤ ᱨᱮ ᱚᱱᱟ ᱡᱟᱭᱜᱟ ᱨᱮ ᱪᱟᱞᱟᱣ ᱡᱮ ᱫᱚᱦᱚ ᱠᱮᱫᱮᱭᱟ ᱠᱚ, ᱟᱵᱚ ᱫᱚ ᱵᱟᱵᱚᱱ ᱵᱷᱮᱡᱟ ᱟᱠᱟᱫᱮᱭᱟ, ᱩᱱᱤ ᱱᱚᱢᱤᱱᱮᱴ ᱟᱠᱟᱫᱮᱭᱟ ᱠᱚ ᱩᱱᱠᱩ᱾ ᱛᱚ ᱚᱱᱟᱨᱮ ᱩᱱᱤᱭᱟᱜ ᱞᱟᱹᱭ ᱪᱮᱫ ᱠᱟᱱᱟ ᱠᱤ ᱩᱱᱤ, ᱤᱧ ᱦᱤᱱᱫᱩ ᱨᱟᱥᱴᱨᱚᱧ ᱵᱮᱱᱟᱣᱟ, ᱦᱤᱱᱫᱩ ᱨᱟᱥᱴᱨᱚᱭ ᱵᱮᱱᱟᱣᱟ ᱩᱱᱤ᱾ ᱛᱚ ᱚᱸᱰᱮ ᱩᱱᱤᱭᱟᱜ ᱵᱟᱝ ᱦᱚᱦᱚ ᱨᱮᱱᱟᱜ ᱠᱟᱨᱚᱱ ᱫᱚ, ᱚᱱᱟ ᱫᱚ ᱵᱤᱵᱷᱤᱱᱱᱚ ᱯᱟᱨᱴᱤᱭᱟᱜ ᱤᱭᱟᱹ ᱠᱟᱱᱟ, ᱦᱟᱭᱠᱚᱢᱟᱱᱰᱟᱜ ᱵᱮᱯᱟᱨ ᱠᱟᱱᱟ, ᱠᱟᱨᱚᱱ ᱩᱱᱤ ᱯᱟᱨᱴᱤ ᱦᱟᱭᱠᱚᱢᱟᱱᱰ ᱨᱮᱱ ᱜᱳᱞᱟᱢ ᱠᱟᱱᱟᱭ᱾ ᱛᱚ ᱵᱤᱵᱷᱤᱱᱱᱚ ᱨᱚᱠᱚᱢ ᱠᱟᱨᱚᱱ ᱛᱮ ᱵᱟᱠᱚ ᱦᱚᱦᱚ ᱫᱟᱲᱮᱭᱟᱭᱟ᱾ ᱟᱨ ᱩᱱᱤ ᱟᱵᱚ ᱵᱨᱟᱦᱢᱚᱱᱱᱚᱵᱟᱫᱤ, ᱢᱟᱱᱮ ᱵᱟᱢᱵᱲᱮ, ᱩᱱᱠᱩ ᱟᱵᱚ ᱦᱚᱲ ᱞᱮᱠᱟ ᱜᱮ ᱵᱟᱠᱚ ᱢᱟᱱᱟᱣ ᱵᱚᱱᱟ᱾ ᱡᱟᱹᱛᱤ ᱵᱚᱨᱱᱚ ᱵᱮᱵᱚᱥᱛᱷᱟ, ᱡᱟᱱᱣᱟᱨᱟᱜ ᱤᱡ ᱞᱮᱠᱟ ᱵᱮᱵᱚᱥᱛᱷᱟ ᱨᱮ ᱢᱮᱱᱟᱜ ᱵᱚᱱᱟ, ᱡᱟᱱᱣᱟᱨᱟᱜ ᱤᱡ ᱞᱮᱠᱟ ᱦᱚᱸ ᱵᱟᱠᱚ ᱢᱚᱱᱮ ᱵᱚᱱᱟ᱾ ᱵᱟᱢᱵᱲᱮ, ᱪᱮᱫ ᱠᱚ ᱞᱟᱹᱭᱟ, ᱥᱮᱛᱟ ᱯᱩᱥᱤ ᱦᱮᱢ ᱠᱚᱣᱟ ᱠᱚ, ᱦᱚᱵᱚᱨ ᱠᱚᱣᱟ ᱠᱚ, ᱵᱤᱪᱷᱱᱟᱹ ᱨᱮᱠᱚ ᱞᱟᱫᱮ ᱠᱚᱣᱟ, ᱦᱮᱢ ᱪᱚᱜ ᱟᱠᱚᱣᱟ ᱠᱚ, ᱢᱤᱫ ᱥᱟᱛᱮ ᱠᱚ ᱵᱤᱪᱷᱱᱟᱹ ᱨᱮᱠᱚ ᱜᱤᱛᱤᱡ ᱠᱚᱣᱟ, ᱩᱱ ᱡᱚᱠᱷᱚᱱ ᱫᱚ ᱵᱟᱠᱚ ᱛᱩᱯᱩᱱᱟ᱾ ᱚᱪᱪᱷᱩᱛ ᱟᱹᱫᱤᱵᱟᱹᱥᱤ ᱦᱚᱲ ᱡᱚᱠᱷᱚᱱ ᱠᱚ ᱡᱚᱴᱮᱫ ᱵᱚᱱᱟ, ᱛᱚᱠᱷᱚᱱ ᱠᱚ ᱛᱩᱯᱩᱱᱟ᱾ ᱛᱟᱦᱞᱮ ᱠᱤ ᱟᱵᱚ ᱩᱱᱠᱩ ᱡᱟᱱᱣᱟᱨ ᱥᱚᱢᱟᱱ ᱠᱚ ᱢᱚᱱᱮ ᱠᱮᱫ ᱵᱚᱱᱟ? ᱵᱟᱝ, ᱡᱟᱱᱣᱟᱨᱟᱜ ᱤᱡ ᱞᱮᱠᱟ᱾ ᱛᱚ ᱩᱱᱤ ᱦᱚᱭᱛᱳ ᱱᱤᱭᱟᱹ ᱦᱚᱛᱮᱡ ᱛᱮ ᱵᱟᱠᱚ ᱦᱚᱦᱚ ᱠᱟᱣᱫᱮᱭᱟ᱾ ᱟᱨ ᱱᱤᱭᱟᱹ ᱜᱮ ᱠᱟᱨᱚᱱ ᱠᱟᱱᱟ᱾ ᱱᱚᱣᱟ ᱧᱮᱞ ᱢᱟ ᱵᱟᱝ ᱴᱷᱤᱠ ᱞᱮᱠᱟ ᱧᱮᱞᱚᱜ ᱠᱟᱱᱟ, ᱡᱟᱦᱟᱸ ᱫᱚ ᱢᱟᱱᱮ ᱱᱤᱭᱟᱹ, ᱢᱟᱱᱮ ᱱᱤᱱᱟᱹᱜ ᱫᱩᱠ ᱵᱩᱡᱩᱜᱼᱟ ᱠᱤ ᱟᱵᱚᱨᱮᱱ ᱦᱚᱲ ᱦᱚᱸ ᱚᱱᱟ ᱡᱷᱟᱱᱰᱟ ᱥᱟᱵ ᱟᱨ ᱡᱷᱟᱱᱰᱟ ᱤᱭᱟᱹ ᱨᱮᱠᱚ ᱤᱭᱟᱹᱜ ᱠᱟᱱᱟ, ᱢᱟᱱᱮ ᱡᱷᱟᱱᱰᱟ ᱠᱚ ᱞᱟᱜᱟᱣ ᱮᱫᱟ ᱟᱵᱚᱨᱮᱱ ᱦᱚᱲ ᱜᱮ᱾ ᱟᱵᱚᱨᱮᱱ ᱦᱚᱲ ᱠᱚ ᱡᱟᱦᱟᱸᱭ ᱡᱟᱹᱥᱛᱤ ᱠᱚᱨᱮ ᱵᱤᱡᱮᱯᱤ ᱥᱟᱛᱮ ᱡᱩᱲᱟᱹᱣ ᱢᱮᱱᱟᱜ ᱠᱚᱣᱟ, ᱱᱩᱠᱩ ᱵᱟᱝ ᱵᱩᱡᱽ ᱠᱟᱛᱮᱫ, ᱤᱪᱪᱷᱟᱹ ᱠᱟᱛᱮᱫ ᱫᱚ ᱵᱟᱝ, ᱩᱱᱠᱩ ᱵᱮᱪᱟᱨᱟ ᱵᱟᱝ ᱵᱩᱡᱽ ᱠᱟᱛᱮᱫ ᱟᱵᱚᱣᱟᱜ 12ᱴᱟ ᱵᱟᱡᱟᱣ ᱨᱮᱱᱟᱜ ᱠᱚ ᱠᱟᱹᱢᱤᱭᱮᱫᱟ᱾ ᱞᱟᱹᱜᱤᱫ ᱛᱮᱦᱚᱸ, ᱚᱱᱟ ᱞᱟᱹᱜᱤᱫ ᱛᱮ ᱥᱟᱨᱟ ᱨᱟᱥᱴᱨᱚᱵᱮᱯᱤ, ᱱᱚᱣᱟ ᱨᱟᱥᱴᱨᱚᱵᱮᱯᱤ ᱚᱨᱜᱟᱱᱟᱭᱡᱮᱥᱚᱱ ᱠᱟᱱᱟ, ᱤᱭᱩᱥᱤᱥᱤ ᱞᱟᱜᱟᱛᱟᱵ ᱦᱚᱪᱚ ᱦᱩᱭ ᱠᱟᱱᱟ, ᱮᱱᱟᱨᱥᱤ, ᱮᱱᱯᱤᱟᱨᱥᱤ ᱥᱮ ᱥᱤᱮᱮ, ᱩᱱ ᱡᱚᱠᱷᱚᱱ ᱱᱤᱭᱟᱹ ᱨᱮᱱ ᱡᱟᱦᱟᱸᱭ ᱢᱟᱨᱜᱽᱫᱚᱨᱥᱚᱠ ᱠᱟᱱᱟᱭ ᱢᱟᱱᱱᱚᱵᱚᱨ ᱣᱟᱢᱟᱱ ᱢᱮᱥᱨᱟᱢ, ᱱᱩᱭᱮ ᱞᱟᱹᱭᱫᱟ ᱱᱤᱭᱟᱹ ᱠᱚ ᱡᱟᱦᱟᱸ ᱞᱮᱠᱟᱱᱟᱜ ᱠᱟᱹᱱᱩᱱ ᱜᱮ ᱦᱩᱭᱩᱜ, ᱱᱤᱛᱚᱜ ᱡᱮᱢᱚᱱ SIR, ᱱᱤᱝᱠᱟᱹ ᱡᱟᱦᱟᱱᱟᱜ ᱠᱟᱹᱱᱩᱱ ᱜᱮ ᱦᱮᱡ ᱦᱚᱪᱚᱱ, ᱱᱚᱣᱟ ᱱᱚᱰᱮ ᱵᱟᱝ ᱠᱟᱨᱡᱚᱠᱚᱨᱤ ᱦᱚᱪᱚ ᱦᱩᱭᱩᱜᱼᱟ᱾ ᱩᱱ ᱡᱚᱠᱷᱚᱱ NRC, ᱩᱱ ᱡᱚᱠᱷᱚᱱᱟᱜ ᱢᱤᱫᱴᱮᱱ ᱜᱟᱞᱢᱟᱨᱟᱣ ᱤᱧ ᱞᱟᱹᱭ ᱞᱮᱜᱮ, ᱠᱤ ᱩᱱ ᱡᱚᱠᱷᱚᱱ ᱱᱩᱠᱩ ᱠᱚ ᱥᱟᱥᱚᱠ ᱡᱟᱹᱛᱤ ᱠᱚ ᱞᱟᱹᱭᱫᱟ NRC ᱦᱩᱭᱩᱜᱼᱟ, ᱚᱱᱟ ᱱᱮᱥᱱᱟᱞ ᱯᱨᱮᱥᱤᱰᱮᱱᱴ ᱵᱟᱢᱥᱮᱵ ᱣᱟᱢᱟᱱ ᱢᱮᱥᱨᱟᱢ ᱟᱨ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ, ᱪᱷᱟᱛᱨᱚ ᱥᱚᱝᱜᱷᱚ ᱟᱨ ᱠᱚᱨᱢᱚᱪᱟᱨᱤ ᱥᱚᱝᱜᱷᱚ ᱨᱮᱱ ᱡᱟᱦᱟᱸᱭ ᱢᱟᱨᱜᱽᱫᱚᱨᱥᱚᱠ, ᱱᱩᱭᱮ ᱞᱟᱹᱭᱫᱟ NRC ᱤᱧ ᱦᱚᱧ ᱪᱟᱹᱭᱚᱜᱼᱟ, ᱠᱤᱱᱛᱩ ᱠᱟᱜᱚᱡᱮᱨ ᱢᱟᱫᱽᱫᱷᱚᱢᱮ ᱫᱚ ᱵᱟᱝ, ᱠᱟᱨᱚᱱ ᱤᱧ ᱨᱮᱱ ᱦᱚᱲ ᱨᱮᱸᱜᱮᱡ ᱦᱚᱲ, ᱠᱚᱠᱷᱚᱱᱳ ᱵᱷᱩᱢᱤᱠᱚᱢᱯᱚ, ᱵᱷᱩᱢᱤᱫᱷᱚᱥ, ᱡᱚᱞ ᱡᱷᱚᱲ, ᱵᱚᱱᱱᱟ ᱛᱮ ᱠᱟᱜᱚᱡᱽ ᱟᱫ ᱫᱟᱲᱮᱭᱟᱛᱟᱠᱚᱣᱟ᱾ ᱛᱚ ᱚᱱᱟᱛᱮᱭ ᱞᱟᱹᱭᱫᱟ DNA base NRC ᱦᱩᱭᱩᱜᱼᱟ᱾ ᱛᱚᱠᱷᱚᱱ ᱩᱱ ᱡᱚᱠᱷᱚᱱ ᱵᱟᱢᱲᱮ ᱠᱚ ᱜᱩᱱᱟᱹᱱ ᱮᱱᱟ, ᱥᱟᱥᱚᱠ ᱡᱟᱦᱟᱸᱭ ᱩᱱᱠᱩ ᱠᱚ ᱜᱩᱱᱟᱹᱱ ᱮᱱᱟ, ᱠᱟᱨᱚᱱ 2001 ᱥᱟᱞ 21ᱥᱮ ᱢᱮ ᱴᱟᱭᱤᱢᱥ ᱚᱯᱷ ᱤᱱᱰᱤᱭᱟ ᱨᱮ ᱰᱚᱠᱴᱚᱨ ᱢᱟᱭᱠᱮᱞ ᱵᱟᱢᱥᱟᱫᱮ ᱯᱨᱚᱢᱟᱱ ᱟᱠᱟᱫᱟ, ᱥᱮ ᱥᱩᱫᱷᱩ ᱟᱡ ᱮᱠᱞᱟ ᱫᱚ ᱵᱟᱝ, ᱵᱤᱥᱥᱚ ᱨᱮᱱ ᱟᱨᱚ 10 ᱡᱚᱱ ᱵᱤᱜᱽᱜᱟᱱᱤ ᱠᱚ ᱛᱟᱦᱮᱸ ᱠᱟᱱᱟ, ᱩᱱᱠᱩ ᱠᱚ ᱯᱨᱚᱢᱟᱱ ᱟᱠᱟᱫᱟ ᱡᱮ ᱱᱩᱠᱩ ᱱᱚᱣᱟ ᱫᱤᱥᱚᱢ ᱨᱮ ST, SC, OBC ᱟᱨ ᱢᱟᱭᱱᱚᱨᱤᱴᱤ ᱡᱟᱦᱟᱸᱭ ᱠᱟᱱ ᱠᱚ, ᱱᱩᱠᱩ ᱱᱚᱣᱟ ᱫᱤᱥᱚᱢ ᱨᱮᱱ ᱠᱟᱱ ᱜᱮᱭᱟ ᱠᱚ᱾ ᱟᱨ ᱡᱟᱦᱟᱸᱭ ᱵᱟᱢᱲᱮ ᱠᱟᱱᱟ ᱠᱚ, ᱩᱱᱠᱩ ᱜᱩᱱᱟᱹᱱ ᱮᱱᱟ, ᱩᱱᱠᱩ ᱦᱚᱸ ᱵᱤᱥᱥᱚᱵᱮᱯᱤ ᱠᱚ ᱜᱚᱵᱮᱥᱚᱱᱟ ᱠᱮᱫᱟ, ᱚᱱᱟ ᱨᱮᱠᱚ ᱧᱟᱢ ᱠᱮᱫᱟ ᱤᱭᱩᱨᱳᱯᱤᱭᱟᱱ ᱠᱟᱱᱴᱨᱤ ᱠᱟᱞᱟᱥᱟᱜᱚᱨ ᱯᱟᱥ ᱨᱮ ᱤᱭᱩᱨᱮᱥᱤᱭᱟ ᱵᱚᱞᱮ ᱫᱤᱥᱚᱢ ᱢᱮᱱᱟᱜᱼᱟ, ᱚᱱᱟ ᱫᱤᱥᱚᱢ ᱨᱮᱱ DNA ᱩᱱᱠᱩ ᱥᱟᱛᱮ ᱢᱤᱞᱟᱹᱣ ᱮᱱᱟ᱾ ᱛᱟᱦᱞᱮ ᱵᱟᱢᱲᱮ ᱱᱚᱣᱟ ᱤᱭᱩᱨᱮᱥᱤᱭᱟ ᱨᱮᱱᱟᱜ DNA ᱥᱟᱛᱮ, ᱢᱟᱱᱮ ᱚᱱᱟ ᱫᱤᱥᱚᱢ ᱨᱮᱱ ᱵᱷᱩᱢᱤᱯᱩᱛᱨᱚ ᱠᱟᱱᱟ ᱠᱚ, ᱟᱨ ᱮᱴᱟᱜ ᱫᱤᱥᱚᱢ ᱨᱮᱱ ᱦᱚᱲ ᱱᱚᱣᱟ ᱫᱤᱥᱚᱢ ᱨᱮ ᱠᱚ ᱦᱮᱡ ᱟᱠᱟᱱᱟ ᱟᱨ ᱨᱟᱡᱽ ᱮᱫᱟ ᱠᱚ᱾ ᱛᱟᱦᱞᱮ ᱚᱱᱟ DNA ᱵᱮᱥ, ᱚᱱᱟᱛᱮ ᱩᱱᱤ ᱞᱟᱹᱭᱫᱟ ᱤᱧᱟᱹᱜ ᱛᱚ ᱱᱮᱥᱱᱟᱞ ᱚᱨᱜᱟᱱᱟᱭᱡᱮᱥᱚᱱ ᱯᱩᱨᱟᱹ ᱨᱟᱥᱴᱨᱚᱵᱮᱯᱤ ᱢᱮᱱᱟᱜᱼᱟ, ᱛᱚ ᱡᱩᱫᱤ ᱱᱤᱭᱟᱹ NRC ᱠᱟᱜᱚᱡᱽ ᱢᱟᱫᱽᱫᱷᱚᱢ ᱛᱮ ᱦᱩᱭᱩᱜᱼᱟ, ᱛᱚ ᱵᱟᱹᱧ ᱦᱩᱭ ᱦᱚᱪᱚᱣᱟᱜᱼᱟ, ᱨᱟᱥᱛᱟ ᱨᱤᱧ ᱯᱷᱮᱰᱚᱜᱼᱟ, ᱟᱨ ᱦᱩᱭ ᱠᱷᱟᱱ DNA ᱵᱮᱥ ᱦᱩᱭᱩᱜ ᱢᱟ᱾ ᱛᱚ ᱚᱱᱟᱛᱮ ᱱᱤᱭᱟᱹ ᱞᱟᱜᱟ ᱛᱟᱵ ᱦᱩᱭ ᱠᱟᱱᱟ, ᱱᱤᱭᱟᱹ ᱱᱚᱰᱮ ᱵᱟᱝ ᱠᱟᱨᱡᱚᱠᱚᱨᱤ ᱦᱚᱪᱚ ᱦᱩᱭ ᱠᱟᱱᱟ᱾ ᱛᱚ ᱟᱥᱟᱢ ᱨᱮ NRC ᱦᱩᱭ ᱞᱮᱱᱟ, ᱛᱚ ᱚᱸᱰᱮ ᱟᱵᱚ ᱚᱱᱟ ᱨᱮᱠᱚ ᱢᱮᱛᱟ ᱵᱚᱱ ᱠᱟᱱᱟ, ᱟᱯᱮ ᱫᱚ ᱱᱤᱭᱟᱹ ᱠᱚ ᱵᱚᱛᱚᱨ ᱨᱮᱱᱟᱜ ᱫᱚ ᱵᱟᱝ ᱠᱟᱱᱟ, NRC, NPR, CAA, UCC, SIR, ᱱᱤᱛᱚᱜ ᱦᱚᱸᱠᱚ ᱞᱟᱹᱭᱟ, ᱟᱯᱮ ᱱᱚᱣᱟ ᱟᱹᱫᱤᱵᱟᱹᱥᱤ ᱥᱮ SC ᱡᱟᱦᱟᱸᱭ ᱦᱤᱱᱫᱩ ᱠᱟᱱᱟ ᱠᱚ, ᱩᱱᱠᱩ ᱫᱚ ᱱᱚᱣᱟ ᱵᱚᱛᱚᱨ ᱨᱮᱱᱟᱜ ᱫᱚ ᱵᱟᱝ ᱠᱟᱱᱟ ᱱᱚᱣᱟ ᱠᱟᱹᱱᱩᱱ ᱛᱮ, ᱚᱱᱟ ᱫᱚ ᱵᱤᱫᱮᱥᱤ ᱢᱩᱥᱞᱟᱹ ᱴᱟᱭᱤᱴ ᱞᱟᱹᱜᱤᱫ ᱠᱟᱱᱟ, ᱢᱩᱥᱚᱞᱢᱟᱱ ᱡᱟᱦᱟᱸᱭ ᱠᱟᱱ ᱠᱚ ᱩᱱᱠᱩ ᱴᱟᱭᱤᱴ ᱞᱟᱹᱜᱤᱫ᱾ ᱟᱵᱚ ᱱᱤᱭᱟᱹ ᱯᱨᱚᱪᱟᱨ ᱢᱟᱫᱽᱫᱷᱚᱢ ᱛᱮᱠᱚ ᱵᱩᱡᱷᱟᱹᱣᱮᱫ ᱵᱚᱱ ᱛᱟᱦᱮᱸᱱ, ᱠᱤᱱᱛᱩ ᱟᱵᱚ ᱱᱚᱰᱮ ᱛᱚ ᱱᱤᱭᱟᱹ ᱥᱚᱝᱜᱚᱴᱷᱚᱱ ᱢᱟᱫᱽᱫᱷᱚᱢ ᱛᱮ ᱞᱟᱜᱟ ᱛᱟᱵ ᱦᱚᱪᱚ ᱦᱩᱭᱱᱟ, ᱵᱟᱝ ᱠᱟᱨᱡᱚᱠᱚᱨᱤ ᱦᱚᱪᱚ ᱦᱩᱭ ᱞᱮᱱᱟ᱾ ᱟᱥᱟᱢ ᱨᱮ NRC ᱦᱩᱭ ᱠᱟᱱᱟ, ᱚᱸᱰᱮᱱᱟᱜ ᱡᱩᱫᱤ ᱨᱤᱯᱳᱨᱴ ᱵᱚᱱ ᱧᱮᱞᱟ, ᱚᱸᱰᱮ ᱰᱤᱴᱮᱱᱥᱚᱱ ᱠᱮᱢᱯ ᱨᱮ ᱡᱟᱦᱟᱸᱭ ᱫᱚ ᱱᱟᱜᱚᱨᱤᱠᱚᱛᱛᱚ ᱵᱟᱝ ᱫᱚᱥᱟᱨ ᱡᱟᱦᱟᱸ ᱫᱚ ᱢᱟᱨᱟᱝ ᱮᱴᱠᱮᱴᱚᱬᱮ ᱢᱮᱱᱟᱜᱼᱟ ᱡᱮ ᱟᱹᱫᱤᱵᱟᱹᱥᱤ ᱠᱚᱣᱟᱜ ᱡᱟᱦᱟᱸ ᱮᱴᱠᱮᱴᱚᱬᱮ ᱪᱟᱵᱟᱭ ᱞᱟᱹᱜᱤᱫ ᱛᱮ ᱡᱟᱦᱟᱸ ᱛᱤᱱᱟᱹᱜ ᱜᱮ ᱥᱚᱝᱜᱚᱴᱷᱚᱱ ᱠᱚ ᱢᱮᱱᱟᱜ ᱟᱠᱟᱫ ᱠᱚᱣᱟ, ᱱᱩᱠᱩ ᱜᱚᱱᱚᱴᱷᱚᱱ ᱫᱚ ᱠᱩᱨᱩᱢᱩᱴᱩᱭ ᱫᱟᱠᱚ ᱡᱮ ᱟᱞᱮ ᱞᱮᱠᱟᱛᱮ ᱟᱹᱫᱤᱵᱟᱹᱥᱤ ᱠᱚᱣᱟᱜ ᱮᱴᱠᱮᱴᱚᱬᱮ ᱞᱮ ᱪᱟᱵᱟᱭᱟ᱾ ᱢᱮᱱᱠᱷᱟᱱ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱚᱱᱚᱴᱷᱚᱱ ᱢᱮᱱᱟᱜᱼᱟ, ᱱᱚᱣᱟ ᱜᱚᱱᱚᱴᱷᱚᱱ ᱡᱟᱛᱮ ᱢᱤᱫ ᱠᱟᱛᱮ, ᱡᱩᱢᱤᱫ ᱠᱟᱛᱮ ᱵᱚᱱ ᱠᱟᱹᱢᱤ ᱢᱟ, ᱱᱚᱣᱟ ᱵᱟᱵᱚᱛ ᱛᱮᱦᱚᱸ ᱪᱟᱨᱪᱟ ᱦᱩᱭ ᱟᱠᱟᱱᱟ᱾ ᱛᱮᱥᱟᱨ ᱟᱱᱟᱜ ᱫᱚ ᱦᱩᱭᱩᱜ ᱠᱟᱱᱟ ᱥᱚᱵ ᱠᱷᱚᱱ ᱢᱟᱨᱟᱝ ᱤᱥᱩ, ᱡᱟᱹᱥᱛᱤ ᱠᱟᱛᱮ ᱧᱮᱞᱚᱜ ᱠᱟᱱᱟ ᱡᱮ ᱟᱨᱴᱤᱠᱮᱞ 2023 ᱨᱮ ᱡᱟᱦᱟᱸ ᱞᱟᱹᱜᱩ ᱟᱠᱟᱱ ᱥᱚᱝᱵᱤᱫᱷᱟᱱ ᱨᱮᱭᱟᱜ ᱚᱱᱩᱪᱷᱮᱫ 244 ᱫᱷᱟᱨᱟ 5 ᱟᱨ 6 ᱞᱮᱠᱟᱛᱮ ᱡᱟᱦᱟᱸ ᱛᱤᱱᱟᱹᱜ ᱜᱮ ᱴᱚᱴᱷᱟ ᱨᱮ ᱟᱹᱫᱤᱵᱟᱹᱥᱤ ᱠᱚᱣᱟᱜ ᱦᱚᱠ ᱢᱮᱱᱟᱜ ᱟᱠᱟᱫᱼᱟ, ᱱᱚᱣᱟ ᱠᱷᱚᱱ ᱟᱹᱫᱤᱵᱟᱹᱥᱤ ᱜᱮᱠᱚ ᱪᱷᱩᱰᱟᱹᱨᱚᱜ ᱠᱟᱱᱟ᱾ ᱱᱚᱣᱟ ᱵᱟᱵᱚᱛ ᱛᱮᱦᱚᱸ ᱥᱟᱢᱤᱞ ᱮᱥᱮᱫ ᱠᱚ ᱜᱟᱯᱟᱞᱢᱟᱨᱟᱣ ᱟᱠᱟᱫᱟ᱾ 19,48,000 টোটাল, তার মধ্যে 5 লাখ মুসলমান, বাকি ST, SC, OBC। ᱛᱟᱦᱞᱮ ᱴᱟᱭᱤᱴ ᱮᱱᱟ ᱠᱚ ᱚᱠᱚᱭ? ᱟᱵᱚ᱾ ᱤᱱᱠᱟᱹ ᱜᱮ ᱱᱤᱛᱚᱜ ᱦᱚᱸ UCC ᱡᱚᱠᱷᱚᱱ ᱦᱚᱸᱠᱚ ᱞᱟᱹᱭᱮᱫ ᱛᱟᱦᱮᱱᱟ 24 ᱨᱮ, 2024, ᱠᱤ ᱱᱚᱣᱟ ᱫᱚ ᱟᱯᱮ ᱟᱹᱫᱤᱵᱟᱹᱥᱤ ᱠᱚ ᱵᱚᱛᱚᱨ ᱨᱮᱱᱟᱜ ᱫᱚ ᱵᱟᱝ ᱠᱟᱱᱟ, ᱱᱚᱣᱟ ᱫᱚ ᱦᱟᱱᱠᱩ ᱢᱩᱥᱚᱞᱢᱟᱱ ᱡᱟᱦᱟᱸᱭ ᱫᱚ ᱢᱚᱬᱮ ᱜᱚᱴᱮᱡ ᱛᱩᱨᱩᱭ ᱜᱚᱴᱮᱡ ᱠᱚ ᱜᱤᱫᱽᱨᱟᱹᱭᱮᱫ ᱠᱚᱣᱟ, ᱩᱱᱠᱩ ᱴᱟᱭᱤᱴ ᱞᱟᱹᱜᱤᱫ᱾ ᱠᱤᱱᱛᱩ ᱴᱟᱨᱜᱮᱴ ᱯᱩᱨᱟᱹ ᱫᱤᱥᱚᱢ ᱨᱮ ᱟᱵᱚ ᱟᱹᱫᱤᱵᱟᱹᱥᱤ ᱢᱮᱱᱟᱜ ᱵᱚᱱᱟ᱾ ᱪᱮᱫ ᱞᱮᱠᱟ UCC ᱡᱩᱫᱤ ᱞᱟᱹᱜᱩᱜᱼᱟ, ᱤᱭᱩᱱᱤᱯᱷᱚᱨᱢ ᱥᱤᱵᱤᱞ ᱠᱳᱰ, ᱮᱠ ᱫᱮᱥ ᱮᱠ ᱠᱟᱹᱱᱩᱱ, ᱛᱟᱦᱞᱮ ᱱᱚᱰᱮ ᱪᱮᱫ ᱦᱩᱭᱩᱜᱼᱟ? ᱟᱹᱫᱤᱵᱟᱹᱥᱤᱭᱟᱜ ᱠᱚᱞᱟ, ᱥᱚᱵᱷᱚᱛᱟ, ᱥᱚᱝᱥᱠᱨᱤᱛᱤ, ᱵᱳᱞᱤ, ᱵᱷᱟᱥᱟ, ᱫᱷᱚᱨᱚᱢ, ᱠᱚᱨᱚᱢ, ᱨᱚᱲ, ᱞᱟᱸᱫᱟ, ᱮᱱᱮᱡ, ᱥᱮᱨᱮᱧ, ᱟᱪᱟᱨ, ᱵᱮᱵᱚᱦᱟᱨ, ᱥᱮ ᱱᱮᱭᱟᱢ ᱱᱮᱢᱟᱪᱟᱨ, ᱢᱟᱱᱮ ᱟᱵᱚᱣᱟᱜ ᱩᱱᱠᱩᱣᱟᱜ ᱴᱨᱟᱭᱵᱟᱞ ᱴᱨᱮᱰ ᱜᱩᱱ ᱡᱟᱦᱟᱸ, ᱱᱤᱭᱟᱹ ᱥᱟᱱᱟᱢᱟᱜ ᱪᱟᱵᱟᱜᱼᱟ᱾ ᱛᱚ ᱡᱟᱹᱥᱛᱤ ᱠᱷᱚᱛᱤ ᱚᱠᱚᱭᱟᱜ ᱦᱩᱭᱩᱜᱼᱟ? ᱥᱟᱱᱟᱢᱟᱜ, ᱢᱟᱭᱱᱚᱨᱤᱴᱤᱭᱟᱜ ᱦᱚᱸ ᱦᱩᱭᱩᱜᱼᱟ, SC ᱟᱜ ᱦᱚᱸ ᱦᱩᱭᱩᱜᱼᱟ, ᱥᱟᱱᱟᱢ ᱦᱚᱲᱟᱜ, ᱠᱤᱱᱛᱩ ᱡᱟᱹᱥᱛᱤ ᱟᱹᱫᱤᱵᱟᱹᱥᱤ᱾ ᱟᱨ ᱯᱩᱨᱟᱹ ᱵᱮᱵᱚᱥᱛᱷᱟ, ᱨᱟᱡᱽᱱᱳᱭᱛᱤᱠ ᱵᱮᱵᱚᱥᱛᱷᱟ ᱦᱳᱠ, ᱥᱟᱶ ᱩᱱᱠᱩᱣᱟᱜ ᱥᱟᱢᱟᱡᱤᱠ ᱥᱚᱝᱜᱚᱴᱷᱚᱱ ᱦᱳᱠ, ᱯᱩᱨᱟᱹ ᱟᱹᱫᱤᱵᱟᱹᱥᱤ ᱴᱟᱨᱜᱮᱴ ᱨᱮ ᱢᱮᱱᱟᱜ ᱵᱚᱱᱟ᱾ ᱠᱟᱨᱚᱱ ᱥᱚᱝᱵᱤᱫᱷᱟᱱ ᱨᱮ ᱡᱚᱛᱚ ᱠᱷᱚᱱ ᱡᱟᱹᱥᱛᱤ ᱟᱹᱫᱤᱵᱟᱹᱥᱤ ᱞᱟᱹᱜᱤᱫ ᱛᱮ ᱦᱚᱠ ᱟᱹᱭᱫᱟᱹᱨ ᱢᱮᱱᱟᱜᱼᱟ᱾ ᱟᱨ ᱱᱤᱛᱚᱜ ᱟᱹᱫᱤᱵᱟᱹᱥᱤ ᱦᱚᱲ ᱥᱚᱝᱵᱤᱫᱷᱟᱱ ᱠᱚ ᱵᱤᱨᱳᱫᱷ ᱦᱚᱪᱚᱭᱮᱫ ᱠᱚᱣᱟ᱾ ᱱᱤᱛᱚᱜ ᱢᱟᱠᱚ ᱞᱟᱜᱟᱭᱮᱫ ᱠᱚᱣᱟ᱾ ᱟᱥᱛᱮ ᱟᱥᱛᱮ᱾ ᱥᱚᱝᱵᱤᱫᱷᱟᱱ ᱠᱚ ᱵᱤᱨᱳᱫᱷᱤᱛᱟ ᱦᱚᱪᱚᱭᱮᱫ ᱠᱚᱣᱟ ᱥᱟᱥᱚᱠ ᱡᱟᱹᱛᱤ ᱟᱹᱫᱤᱵᱟᱹᱥᱤ ᱦᱚᱲ ᱢᱟᱫᱽᱫᱷᱚᱢ ᱛᱮᱜᱮ᱾ ᱠᱟᱨᱚᱱ ᱥᱚᱝᱵᱤᱫᱷᱟᱱ ᱨᱮ ᱡᱟᱹᱥᱛᱤ ᱟᱹᱫᱤᱵᱟᱹᱥᱤ ᱞᱟᱹᱜᱤᱫ ᱛᱮ ᱦᱚᱠ ᱟᱹᱭᱫᱟᱹᱨ ᱢᱮᱱᱟᱜᱼᱟ᱾ ᱥᱚᱝᱵᱤᱫᱷᱟᱱ ᱵᱷᱤᱛᱤᱨ ᱨᱮ ᱚᱱᱟ ᱡᱟᱦᱟᱸ ᱯᱚᱧᱪᱚᱢ ᱟᱨ ᱥᱚᱥᱴᱚ ᱚᱱᱩᱥᱩᱪᱤ ᱞᱟᱹᱭᱫᱟ, ᱫᱷᱟᱨᱟ 244(2), ᱱᱚᱣᱟ ᱥᱟᱭᱚᱛᱛᱚ ᱥᱟᱥᱚᱱ ᱡᱟᱦᱟᱸ, ᱱᱚᱰᱮ ᱟᱹᱫᱤᱵᱟᱹᱥᱤ ᱡᱮᱢᱚᱱ ᱩᱱᱠᱩᱣᱟᱜ ᱚᱞ ᱯᱟᱲᱦᱟᱣ ᱞᱟᱹᱜᱤᱫ ᱛᱮ ᱥᱠᱩᱞ, ᱠᱚᱞᱮᱡᱽ, ᱤᱭᱩᱱᱤᱵᱷᱟᱨᱥᱤᱴᱤ ᱠᱚ ᱵᱮᱱᱟᱣ ᱫᱟᱲᱮᱭᱟᱜᱼᱟ, ᱟᱠᱚᱣᱟᱜ ᱨᱳᱡᱽᱜᱟᱨ ᱞᱟᱹᱜᱤᱫ ᱛᱮ ᱥᱤᱞᱯᱚ ᱠᱚᱞᱠᱟᱨᱠᱷᱟᱱᱟ ᱠᱚ ᱵᱮᱱᱟᱣ ᱫᱟᱲᱮᱭᱟᱜᱼᱟ, ᱟᱹᱫᱤᱵᱟᱹᱥᱤ ᱟᱠᱚᱣᱟᱜ ᱯᱩᱱ ᱟᱱᱟᱜ ᱠᱟᱱᱟ ᱡᱮ ᱱᱤᱛ ᱡᱟᱦᱟᱸ ᱵᱷᱩ ᱢᱟᱯᱷᱤᱭᱟ ᱠᱚᱣᱟᱜ ᱨᱟᱡᱽ ᱧᱮᱞᱚᱜ ᱠᱟᱱᱟ ᱟᱹᱫᱤᱵᱟᱹᱥᱤ ᱠᱚᱣᱟᱜ ᱚᱛ ᱦᱟᱥᱟ ᱨᱮ, ᱟᱨ ᱟᱹᱰᱤ ᱜᱟᱱ ᱴᱷᱟᱶ ᱨᱮᱜᱮ ᱟᱹᱫᱤᱵᱟᱹᱥᱤᱭᱟᱜ ᱚᱛ ᱦᱟᱥᱟ ᱨᱮ ᱮᱴᱟᱜ ᱵᱷᱩ ᱢᱟᱯᱷᱤᱭᱟ ᱠᱚ ᱟᱠᱚ ᱯᱷᱮᱠ ᱰᱚᱠᱩᱢᱮᱱᱴᱥ ᱵᱮᱱᱟᱣ ᱠᱟᱛᱮ ᱢᱤᱫ ᱛᱟᱭᱚᱢ ᱢᱤᱫ ᱟᱹᱫᱤᱵᱟᱹᱥᱤ ᱠᱚᱣᱟᱜ ᱡᱟᱦᱟᱸ ᱚᱛ ᱦᱟᱥᱟ ᱱᱤᱛ ᱠᱚ ᱜᱚᱵᱚᱞᱮᱫ ᱠᱟᱱᱟ, ᱱᱚᱣᱟ ᱵᱟᱵᱚᱛ ᱛᱮ ᱪᱟᱨᱪᱟ ᱦᱩᱭ ᱟᱠᱟᱱᱟ᱾ ᱥᱚᱝᱵᱤᱫᱷᱟᱱ ᱟᱠᱚ ᱱᱤᱡᱮᱛᱮ ᱵᱟᱠᱚ ᱪᱟᱵᱟ ᱫᱟᱲᱮᱭᱟᱜᱼᱟ, ᱟᱵᱚᱨᱮᱱ ᱦᱚᱲ ᱢᱟᱫᱽᱫᱷᱚᱢ ᱛᱮᱜᱮ ᱚᱱᱟ ᱪᱟᱵᱟ ᱨᱮᱱᱟᱜ᱾ ᱚᱱᱟᱛᱮ ᱩᱱᱤ ᱦᱚᱭᱛᱳ ᱠᱚ ᱫᱚᱦᱚ ᱟᱠᱟᱫᱮᱭᱟ, ᱱᱤᱭᱟᱹ ᱦᱚᱸ ᱵᱩᱡᱷᱟᱹᱜᱼᱟ᱾ ᱯᱩᱱ ᱟᱱᱟᱜ ᱫᱚ ᱦᱩᱭᱩᱜ ᱠᱟᱱᱟ ᱡᱮ ᱱᱤᱛ ᱟᱹᱫᱤᱵᱟᱹᱥᱤ ᱠᱚᱣᱟᱜ ᱡᱟᱦᱟᱸ ᱞᱮᱠᱟ ᱜᱚᱴᱟ ᱵᱷᱟᱨᱚᱛ ᱫᱤᱥᱚᱢ ᱨᱮᱜᱮ ᱢᱮᱱᱟᱜ ᱟᱠᱟᱫ ᱠᱚᱣᱟ, ᱚᱱᱠᱟ ᱞᱮᱠᱟᱛᱮ ᱟᱹᱫᱤᱵᱟᱹᱥᱤ ᱠᱚᱣᱟᱜ ᱫᱷᱚᱨᱚᱢ ᱠᱳᱰ ᱮᱢᱚᱜ ᱵᱟᱵᱚᱫ ᱛᱮ ᱜᱟᱯᱟᱞᱢᱟᱨᱟᱣ᱾ ᱛᱮᱦᱮᱧ ᱫᱚ ᱡᱟᱦᱟᱸ ᱠᱚᱨᱢᱚᱥᱩᱪᱤ ᱦᱩᱭᱩᱜ ᱠᱟᱱᱟ, ᱚᱱᱟ ᱫᱚ ᱨᱟᱥᱴᱨᱤᱭᱚ ᱟᱹᱫᱤᱵᱟᱹᱥᱤ ᱮᱠᱚᱛᱟ ᱯᱚᱨᱤᱥᱚᱫᱽ, ᱨᱟᱥᱴᱨᱤᱭᱚ ᱟᱹᱫᱤᱵᱟᱹᱥᱤ ᱠᱚᱨᱢᱚᱪᱟᱨᱤ ᱥᱚᱝᱜᱷᱚ, ᱨᱟᱥᱴᱨᱤᱭᱚ ᱟᱹᱫᱤᱵᱟᱹᱥᱤ ᱪᱷᱟᱛᱨᱚ ᱥᱚᱝᱜᱷᱚ, ᱱᱚᱣᱟ ᱫᱚ ᱨᱟᱡᱽᱡᱚ ᱚᱫᱷᱤᱵᱮᱥᱚᱱ, ᱡᱳᱣᱛᱷᱚ ᱨᱟᱡᱽᱡᱚ ᱚᱫᱷᱤᱵᱮᱥᱚᱱ᱾ ᱱᱚᱰᱮ ᱫᱚ ᱵᱤᱥᱮᱥ ᱠᱚᱨᱮ ᱟᱞᱳᱪᱚᱱᱟ ᱫᱚ ᱦᱩᱭᱩᱜ ᱠᱟᱱᱟ ᱟᱹᱫᱤᱵᱟᱹᱥᱤ ᱠᱚ ᱪᱮᱛᱟᱱ ᱨᱮ, ᱟᱹᱫᱤᱵᱟᱹᱥᱤ ᱮᱵᱚᱝ ᱚᱱᱟ ᱥᱟᱶ ᱥᱟᱶᱛᱮ ᱡᱟᱦᱟᱸᱭ ᱠᱚ ᱢᱩᱞ ᱱᱤᱵᱟᱥᱤ ᱵᱚᱱ ᱢᱮᱛᱟ ᱠᱚ ᱠᱟᱱᱟ, SC, OBC ᱮᱵᱚᱝ ᱢᱟᱭᱱᱚᱨᱤᱴᱤ, ᱱᱩᱠᱩ ᱡᱮ ᱜᱚᱴᱟ ᱵᱷᱟᱨᱚᱛ ᱵᱚᱨᱥᱚ ᱨᱮ ᱱᱤᱛᱚᱜ ᱢᱟᱱᱮ ᱡᱟᱦᱟᱸᱭ ᱫᱚᱠᱚ ᱢᱮᱛᱟ ᱠᱚ ᱠᱟᱱᱟ ᱡᱟᱦᱟᱸᱭ ᱡᱮ ᱨᱟᱡᱽᱟᱹᱨᱤ ᱴᱷᱮᱱ ᱠᱚ ᱥᱳᱥᱚᱱ ᱥᱟᱥᱚᱱ ᱦᱚᱪᱚᱜ ᱠᱟᱱᱟ, ᱱᱩᱠᱩ ᱵᱟᱝ ᱠᱚ ᱵᱩᱡᱷᱟᱹᱣ ᱦᱚᱪᱚᱭᱮᱫ ᱠᱚᱣᱟ ᱡᱮ ᱟᱯᱮ ᱡᱮ ᱢᱤᱫ ᱠᱟᱞᱤᱱ ᱥᱚᱝᱨᱚᱠᱠᱷᱚᱱ ᱨᱮᱱ ᱦᱚᱲ ᱠᱟᱱᱟ ᱯᱮ, ᱟᱯᱮᱭᱟᱜ ᱡᱮ ᱢᱤᱫᱴᱟᱝ ᱥᱚᱝᱵᱤᱫᱷᱟᱱᱤᱠ ᱚᱫᱷᱤᱠᱟᱨ ᱢᱮᱱᱟᱜᱼᱟ, ᱚᱫᱷᱤᱠᱟᱨ ᱵᱟᱯᱮ ᱧᱟᱢ ᱮᱫᱟ ᱪᱮᱫᱟᱜ? ᱱᱚᱣᱟ ᱫᱚ ᱠᱤᱱᱛᱩ ᱛᱤᱥ ᱦᱚᱸ ᱵᱟᱝ ᱠᱚ ᱞᱟᱹᱭ ᱮᱫᱟ ᱱᱩᱠᱩ ᱨᱟᱡᱽ ᱡᱟᱦᱟᱸᱭ ᱫᱚᱠᱚ ᱱᱤᱛᱚᱜ ᱨᱟᱡᱽᱯᱟᱴ ᱨᱮᱠᱚ ᱫᱩᱲᱩᱵ ᱟᱠᱟᱱᱟ, ᱱᱩᱠᱩ ᱫᱚ ᱢᱟᱛᱨᱚ 3.5% ᱦᱚᱲ᱾ ᱱᱩᱠᱩ 3.5% ᱦᱚᱲ ᱨᱟᱡᱽᱯᱟᱴ ᱨᱮ ᱛᱟᱦᱮᱸ ᱠᱟᱛᱮ ᱟᱵᱚ ᱵᱷᱟᱨᱚᱛ ᱫᱤᱥᱚᱢ ᱨᱮ ᱢᱟᱱᱮ ᱩᱱᱠᱩ ᱨᱟᱡᱽᱯᱟᱴ ᱛᱟᱦᱮᱸ ᱨᱮᱱᱟᱜ ᱜᱮ ᱚᱫᱷᱤᱠᱟᱨ ᱵᱟᱹᱱᱩᱜ ᱛᱟᱠᱚᱣᱟ, ᱮᱱᱛᱮ ᱨᱮᱦᱚᱸ ᱩᱱᱠᱩ ᱠᱚ ᱨᱟᱡᱽ ᱟᱹᱜᱩᱭᱮᱫᱟ᱾ ᱱᱤᱛ ᱯᱚᱨᱡᱚᱱᱛᱚ SC, ST, OBC ᱮᱵᱚᱝ ᱢᱟᱭᱱᱚᱨᱤᱴᱤ ᱦᱚᱲ ᱵᱟᱝ ᱠᱚ ᱵᱩᱡᱷᱟᱹᱣ ᱫᱟᱲᱮᱭᱟᱜ ᱠᱟᱱᱟ ᱡᱮ ᱟᱞᱮᱭᱟᱜ ᱱᱤᱡᱚᱥᱥᱚ ᱯᱟᱨᱴᱤ ᱢᱮᱱᱟᱜᱼᱟ ᱢᱮᱱᱛᱮ᱾ ᱱᱚᱜᱼᱚᱭ ᱡᱮ ᱢᱚᱬᱮ ᱜᱚᱴᱮᱡ ᱯᱟᱨᱴᱤ ᱠᱚ ᱵᱮᱱᱟᱣ ᱟᱠᱟᱫᱟ, ᱡᱮᱢᱚᱱ ᱢᱮᱱᱟᱜᱼᱟ ᱠᱚᱝᱜᱨᱮᱥ, BJP, CPM, CPI, TMC, CPI, ᱡᱮ ᱱᱩᱠᱩ ᱯᱟᱨᱴᱤ ᱡᱮ ᱢᱚᱬᱮ ᱜᱚᱴᱮᱡ ᱠᱚ ᱵᱮᱱᱟᱣ ᱟᱠᱟᱫᱼᱟ, ᱱᱩᱠᱩ ᱯᱟᱨᱴᱤ ᱫᱚ ᱡᱚᱛᱚ ᱵᱟᱢᱲᱮᱭᱟᱜ ᱯᱟᱨᱴᱤ ᱠᱟᱱᱟ᱾ ᱱᱩᱠᱩ ᱵᱟᱢᱲᱮ ᱜᱮ ᱱᱚᱣᱟ ᱯᱟᱨᱴᱤ ᱫᱚᱠᱚ ᱯᱚᱨᱤᱪᱟᱞᱚᱱᱟᱭᱮᱫᱟ᱾ ᱟᱵᱚ ᱠᱚᱨᱮᱱ ᱦᱚᱲ ᱫᱚ ᱢᱟᱱᱮ ᱱᱩᱠᱩ ᱫᱚ ᱮᱢᱚᱱ ᱵᱷᱟᱵᱽ ᱛᱮᱠᱚ ᱵᱮᱵᱚᱦᱟᱨᱮᱫ ᱠᱚᱣᱟ, ᱡᱟᱦᱟᱸ ᱫᱚᱵᱚᱱ ᱢᱮᱛᱟᱜ ᱠᱟᱱᱟ ᱡᱮ ᱵᱟᱹᱲᱥᱤ ᱠᱟᱴᱟ ᱨᱮᱱ ᱞᱮᱸᱰᱮᱫ ᱞᱮᱠᱟ᱾ ᱡᱮ ᱞᱮᱸᱰᱮᱫ ᱧᱮᱞᱛᱮ ᱟᱵᱚᱨᱮᱱ ᱦᱚᱲ ᱠᱚ ᱚᱸᱰᱮ ᱠᱚ ᱪᱟᱞᱟᱜ ᱠᱟᱱᱟ ᱟᱨ ᱠᱚ ᱡᱷᱟᱹᱞᱤᱜ ᱠᱟᱱᱟ, ᱟᱨ ᱡᱷᱟᱹᱞᱤ ᱠᱟᱛᱮᱫ ᱟᱠᱚᱣᱟᱜ ᱥᱚᱢᱟᱡᱽ ᱨᱮᱱᱟᱜ ᱡᱟᱦᱟᱸ ᱩᱱᱱᱚᱭᱚᱱ, ᱚᱱᱟ ᱫᱚᱠᱚ ᱦᱤᱲᱤᱧ ᱮᱫᱟ᱾ ᱱᱚᱣᱟ ᱫᱚ ᱮᱠᱟᱞ ᱜᱮ ᱵᱟᱹᱲᱤᱡ ᱠᱟᱱᱟ, ᱠᱟᱨᱚᱱ ᱟᱵᱚᱣᱟᱜ ᱱᱤᱡᱚᱥᱥᱚ ᱯᱟᱨᱴᱤ ᱫᱚ ᱱᱤᱛᱚᱜ ᱦᱟᱞᱮ ᱜᱮ ᱩᱰᱩᱠ ᱟᱠᱟᱱᱟ, ᱡᱟᱦᱟᱸ ᱫᱚᱠᱚ ᱢᱮᱛᱟᱜ ᱠᱟᱱᱟ ᱵᱚᱦᱩᱡᱚᱱ ᱢᱩᱠᱛᱤ ᱯᱟᱨᱴᱤ, ᱚᱱᱟ ᱨᱮᱱᱟᱜ ᱪᱤᱱᱦᱚ ᱫᱚ ᱦᱩᱭᱩᱜ ᱠᱟᱱᱟ ᱠᱷᱟᱴᱤᱭᱟ ᱪᱤᱱᱦᱚ᱾ ᱟᱨ ᱱᱚᱜᱼᱚᱭ ᱡᱮ ᱡᱟᱦᱟᱸᱢ ᱞᱟᱹᱭᱫᱟ ᱡᱮ ᱟᱵᱚᱣᱟᱜ ᱥᱩᱵᱤᱫᱷᱟ ᱥᱮ ᱚᱥᱩᱵᱤᱫᱷᱟ, ᱟᱵᱚ ᱫᱚ ᱯᱩᱨᱟᱹᱴᱟᱭ ᱜᱮ ᱚᱥᱩᱵᱤᱫᱷᱟ ᱨᱮ ᱢᱮᱱᱟᱜ ᱵᱚᱱᱟ, ᱠᱟᱨᱚᱱ ᱟᱵᱚ ᱥᱚᱝᱵᱤᱫᱷᱟᱱ ᱞᱟᱹᱜᱩ ᱟᱠᱟᱱᱟ 1950 ᱥᱟᱞ ᱨᱮᱱᱟᱜ 26 ᱡᱟᱱᱩᱣᱟᱨᱤ, ᱚᱱᱟ ᱥᱚᱝᱵᱤᱫᱷᱟᱱ ᱨᱮ SC, ST, OBC ᱮᱵᱚᱝ ᱢᱟᱭᱱᱚᱨᱤᱴᱤ ᱠᱚᱣᱟᱜ ᱚᱫᱷᱤᱠᱟᱨ ᱚᱞ ᱢᱮᱱᱟᱜᱼᱟ᱾ ᱵᱤᱥᱮᱥ ᱠᱚᱨᱮ ᱡᱟᱦᱟᱸᱭ ᱠᱚᱫᱚ ᱟᱹᱫᱤᱵᱟᱹᱥᱤ ᱠᱟᱱᱟ ᱠᱚ, ᱩᱱᱠᱩᱣᱟᱜ ᱡᱮ ᱡᱟᱦᱟᱸ 244 ᱟᱨᱴᱤᱠᱮᱞ ᱨᱮ ᱢᱮᱱᱟᱜᱼᱟ, ᱯᱚᱧᱪᱚᱢ ᱚᱱᱩᱥᱩᱪᱤ ᱮᱵᱚᱝ ষষ্ঠ ᱚᱱᱩᱥᱩᱪᱤ, ᱚᱱᱟ ᱡᱩᱫᱤ ᱠᱚ ᱠᱟᱨᱡᱚᱠᱚᱨᱤ ᱠᱮᱭᱟ ᱵᱷᱟᱨᱚᱛ ᱥᱚᱨᱠᱟᱨ ᱮᱵᱚᱝ ᱨᱟᱡᱽᱡᱚ ᱥᱚᱨᱠᱟᱨ, ᱢᱟᱱᱮ ᱨᱟᱡᱽᱡᱚ ᱥᱚᱨᱠᱟᱨ ᱮᱵᱚᱝ ᱠᱮᱱᱫᱨᱚ ᱥᱚᱨᱠᱟᱨ, ᱛᱟᱦᱚᱞᱮ ᱠᱷᱟᱱ ᱟᱹᱫᱤᱵᱟᱹᱥᱤ ᱫᱚ ᱢᱤᱫ ᱠᱟᱞᱤᱱ ᱢᱮᱱ ᱜᱟᱱᱚᱜᱼᱟ ᱡᱮ ᱩᱱᱠᱩ ᱫᱚ ᱨᱟᱡᱟ ᱠᱟᱱᱟ ᱠᱚ᱾ ᱥᱮᱫᱟᱭ ᱜᱷᱟᱹᱲᱤᱡ ᱦᱚᱸᱠᱚ ᱛᱟᱦᱮᱸ ᱠᱟᱱᱟ, ᱱᱤᱛ ᱦᱚᱸᱠᱚ ᱛᱟᱦᱮᱱᱟ᱾ ᱱᱤᱛᱚᱜ ᱚᱱᱟᱜᱮ ᱢᱤᱫᱴᱮᱱ ᱱᱚᱜᱼᱚᱭ ᱛᱤᱦᱤᱧ ᱪᱚᱨᱪᱟ ᱨᱮᱱᱟᱜ ᱵᱤᱥᱚᱭ ᱛᱟᱦᱮᱸ ᱞᱮᱱᱟ, ᱡᱟᱦᱟᱸ ᱫᱚ ᱦᱩᱭᱩᱜ ᱠᱟᱱᱟ ᱟᱹᱫᱤᱵᱟᱹᱥᱤ ᱠᱚ ᱮᱵᱚᱝ ᱢᱩᱞ ᱱᱤᱵᱟᱹᱥᱤ ᱠᱚᱣᱟᱜ ᱡᱟᱦᱟᱸ ᱫᱚ ᱟᱨᱴᱤᱠᱮᱞ 244, ᱱᱚᱣᱟ ᱠᱟᱛᱷᱟ ᱨᱮᱫᱚ ᱱᱚᱰᱮ ᱫᱚ ᱧᱮᱞᱚᱜᱚᱜ ᱠᱟᱱᱟ, ᱱᱚᱣᱟ ᱪᱟᱵᱟᱭ ᱞᱟᱹᱜᱤᱫ ᱢᱤᱫᱴᱮᱱ 2023 ᱥᱟᱞ ᱨᱮ ᱚᱫᱷᱤᱱᱤᱭᱚᱢ ᱠᱚ ᱩᱰᱩᱠ ᱠᱟᱜᱼᱟ᱾ ᱱᱚᱣᱟ ᱚᱫᱷᱤᱱᱤᱭᱚᱢ ᱨᱮᱫᱚ ᱠᱚ ᱞᱟᱹᱭ ᱦᱚᱪᱚᱭᱮᱫᱟ ᱡᱮ ᱟᱵᱚ ᱠᱚᱨᱮᱱ ᱦᱚᱲ ᱜᱮᱠᱚ ᱚᱱᱟ ᱥᱚᱝᱜᱚᱴᱷᱚᱱ ᱨᱮᱠᱚ ᱡᱚᱲᱟᱣᱮᱫ ᱠᱚᱣᱟ ᱟᱨ ᱠᱚ ᱢᱮᱛᱟ ᱠᱚ ᱠᱟᱱᱟ ᱡᱮ ᱱᱚᱜᱼᱚᱭ ᱛᱚ ᱟᱯᱮᱭᱟᱜ ᱧᱩᱛᱩᱢ ᱛᱮ ᱚᱫᱷᱤᱱᱤᱭᱚᱢ ᱦᱩᱭ ᱟᱠᱟᱱᱟ, ᱵᱚᱱ ᱥᱚᱝᱨᱚᱠᱷᱚᱱ, ᱡᱚᱞ, ᱡᱚᱝᱜᱚᱞ, ᱡᱚᱢᱤ ᱡᱚᱛᱚ ᱜᱮᱯᱮ ᱧᱟᱢᱟ᱾ ᱠᱤᱱᱛᱩ ᱠᱟᱹᱢᱤ ᱨᱮ ᱡᱟᱦᱟᱸ ᱯᱷᱤᱞᱰ ᱨᱮ ᱧᱮᱞᱚᱜᱚᱜ ᱠᱟᱱᱟ ᱡᱮ ᱚᱱᱟ ᱫᱚ ᱮᱠᱮᱱ ᱢᱟᱱᱮ ᱡᱟᱦᱟᱸᱭ ᱫᱚᱠᱚ ᱢᱮᱛᱟ ᱠᱚ ᱠᱟᱱᱟ ᱟᱫᱟᱱᱤ, ᱟᱢᱵᱟᱱᱤ, ᱞᱟᱹᱴᱩ ᱞᱟᱹᱴᱩ ᱠᱳᱢᱯᱟᱱᱤ, ᱱᱩᱠᱩ ᱚᱱᱟ ᱠᱚ ᱡᱟᱭᱜᱟ, ᱟᱹᱫᱤᱵᱟᱹᱥᱤ ᱠᱚ ᱡᱟᱦᱟᱸ ᱫᱚᱠᱷᱚᱞ ᱡᱟᱭᱜᱟ, ᱚᱱᱟ ᱡᱟᱭᱜᱟ ᱠᱚ ᱦᱟᱛᱟᱣ ᱮᱫᱟ᱾ ᱮᱵᱚᱝ ᱩᱱᱠᱩ ᱦᱟᱛᱟᱣ ᱞᱟᱦᱟᱨᱮ ᱱᱟᱱᱟ ᱵᱷᱟᱵᱽᱛᱮ ᱩᱱᱠᱩ ᱠᱚ ᱵᱮᱫᱚᱠᱷᱚᱞᱮᱫ ᱠᱚᱣᱟ᱾ ᱱᱚᱣᱟ ᱫᱚ ᱟᱞᱮ ᱫᱚ ᱱᱤᱛᱚᱜ ᱱᱚᱣᱟ ᱵᱟᱢᱥᱮᱯ ᱥᱚᱝᱜᱚᱴᱷᱚᱱ 1978 ᱥᱟᱞ ᱨᱮ ᱵᱮᱱᱟᱣ ᱠᱟᱛᱮ ᱱᱤᱛᱚᱜ ᱯᱨᱟᱭ 50 ᱵᱚᱪᱷᱚᱨ ᱞᱮᱠᱟᱛᱮ ᱦᱩᱭᱩᱜ ᱞᱟᱹᱜᱤᱫᱚᱜ ᱠᱟᱱᱟ᱾ ᱛᱚ ᱱᱚᱣᱟ ᱨᱮ ᱧᱮᱞᱚᱜᱚᱜ ᱠᱟᱱᱟ ᱡᱮ ᱡᱟᱦᱟᱸ ᱫᱚ ᱵᱟᱢᱲᱮ ᱡᱮ ᱵᱤᱫᱮᱥᱤ ᱦᱚᱲ ᱠᱟᱱᱟ ᱠᱚ, ᱵᱤᱫᱮᱥᱤ ᱦᱚᱲ ᱴᱷᱮᱡ ᱡᱮ ᱟᱵᱚᱨᱮᱱ ᱦᱚᱲ ᱠᱚ ᱥᱳᱥᱳᱱ ᱨᱚᱰᱚᱡ ᱠᱚᱪᱞᱚᱱ ᱦᱚᱪᱚᱜ ᱠᱟᱱᱟ, ᱱᱚᱣᱟ ᱫᱚ ᱵᱟᱢᱥᱮᱯ ᱥᱚᱝᱜᱚᱴᱷᱚᱱ ᱨᱮᱱᱟᱜ ᱡᱟᱦᱟᱸ ᱡᱮ ᱚᱯᱷᱥᱩᱴ ᱥᱚᱝᱜᱚᱴᱷᱚᱱ ᱢᱮᱱᱟᱜᱼᱟ 91ᱴᱤ, ᱱᱩᱠᱩ ᱢᱟᱫᱽᱫᱷᱚᱢ ᱛᱮ ᱜᱚᱴᱟ ᱵᱷᱟᱨᱚᱛ ᱫᱤᱥᱚᱢ ᱨᱮ ᱯᱨᱚᱪᱟᱨ ᱯᱨᱚᱥᱟᱨ ᱪᱟᱹᱞᱩᱜ ᱠᱟᱱᱟ ᱮᱵᱚᱝ ᱟᱵᱚᱨᱮᱱ ᱦᱚᱲ ᱡᱟᱛᱮ SC, ST, OBC ᱠᱚ ᱡᱟᱜᱟᱜ ᱢᱟ, ᱵᱩᱡᱽ ᱢᱟᱠᱚ ᱮᱵᱚᱝ ᱟᱵᱚᱣᱟᱜ ᱚᱫᱷᱤᱠᱟᱨ ᱪᱮᱫ ᱠᱟᱱᱟ, ᱟᱵᱚ ᱫᱚ ᱵᱷᱟᱨᱚᱛ ᱫᱤᱥᱚᱢ ᱨᱮᱱ ᱠᱟᱱᱟ ᱵᱚᱱ ᱥᱮ ᱵᱷᱟᱨᱚᱛ ᱫᱤᱥᱚᱢ ᱵᱟᱭᱨᱮ ᱠᱟᱱᱟ ᱵᱚᱱ, ᱱᱚᱣᱟ ᱠᱚᱠᱚ ᱵᱟᱰᱟᱭ ᱢᱟ᱾ ᱵᱟᱢᱲᱮ ᱛᱚ ᱱᱤᱛᱚᱜ ᱟᱠᱚ ᱫᱚ ᱵᱤᱫᱮᱥᱤ ᱦᱚᱲ, ᱠᱤᱱᱛᱩ ᱵᱷᱟᱨᱚᱛ ᱫᱤᱥᱚᱢ ᱨᱮᱱ ᱦᱚᱲ ᱜᱮᱠᱚ ᱢᱮᱛᱟ ᱠᱚ ᱠᱟᱱᱟ ᱵᱤᱫᱮᱥᱤ ᱦᱚᱲ᱾ ᱛᱩᱨᱩᱭ ᱟᱱᱟᱜ ᱜᱟᱯᱟᱞᱢᱟᱨᱟᱣ, ᱡᱟᱦᱟᱸ ᱫᱚ ᱢᱟᱨᱟᱝ ᱥᱟᱛᱟᱢ ᱠᱟᱱᱟ ᱡᱮ ᱱᱤᱛ ᱟᱹᱫᱤᱵᱟᱹᱥᱤ ᱠᱚᱣᱟᱜ ᱫᱷᱚᱨᱚᱢ ᱤᱫᱤ ᱠᱟᱛᱮ ᱱᱤᱛ ᱡᱟᱦᱟᱸ ᱨᱟᱡᱽᱟᱹᱨᱤ ᱪᱟᱞᱟᱜ ᱠᱟᱱᱟ ᱟᱨ ᱮᱴᱟᱜ ᱜᱟᱛᱟᱠ ᱨᱮᱱ ᱦᱚᱲ ᱱᱤᱛ ᱟᱹᱫᱤᱵᱟᱹᱥᱤ ᱵᱮᱱᱟᱣ ᱞᱟᱹᱜᱤᱫ ᱛᱮ ᱡᱟᱦᱟᱸ ᱱᱤᱛ ᱥᱚᱲᱚ ᱵᱚᱞᱚᱱ ᱠᱟᱱᱟ ᱠᱚ, ᱱᱚᱣᱟ ᱵᱟᱵᱚᱛ ᱛᱮ ᱪᱮᱫ ᱞᱮᱠᱟᱱᱟᱜ ᱨᱚᱱᱱᱤᱛᱤ ᱵᱮᱱᱟᱣ ᱦᱩᱭᱩᱜᱼᱟ, ᱱᱚᱣᱟ ᱵᱟᱵᱚᱛ ᱛᱮᱦᱚᱸ ᱥᱟᱢᱮᱞᱟᱭ ᱥᱟᱹᱦᱤᱡ ᱠᱚ ᱜᱟᱯᱟᱞᱢᱟᱨᱟᱣ ᱠᱮᱫᱟ᱾ ᱛᱮᱦᱮᱧ ᱯᱮᱭᱟ ᱥᱚᱝᱜᱚᱴᱷᱚᱱ ᱫᱟᱨᱟᱭ ᱛᱮ ᱱᱚᱣᱟ ᱠᱟᱹᱢᱤ ᱪᱟᱞᱟᱜ ᱠᱟᱱᱟ᱾ ᱱᱚᱣᱟ ᱠᱟᱹᱢᱤ ᱵᱚᱞᱛᱮ ᱫᱚ ᱫᱤᱥᱚᱢ ᱨᱮ, ᱵᱷᱟᱨᱚᱛ ᱵᱚᱨᱥᱚ ᱨᱮ ᱟᱞᱮᱭᱟᱜ ᱦᱚᱠ ᱟᱨ ᱚᱫᱷᱤᱠᱟᱨ ᱵᱟᱞᱮ ᱧᱟᱢᱮᱫ ᱛᱟᱦᱮᱸᱫ᱾ ᱱᱚᱣᱟ ᱠᱷᱟᱹᱛᱤᱨ ᱛᱮ ᱟᱞᱮ ᱱᱚᱣᱟ ᱥᱚᱝᱜᱚᱴᱷᱚᱱ ᱫᱟᱨᱟᱭ ᱛᱮ ᱱᱚᱰᱮ ᱟᱞᱮ ᱜᱟᱞᱚᱪ ᱟᱠᱷᱲᱟ ᱞᱮ ᱫᱚᱦᱚ ᱟᱠᱟᱫᱟ᱾ ᱥᱟᱶᱛᱮ ᱱᱤᱭᱟᱹᱜᱮ ᱤᱧ ᱫᱤᱥᱚᱢ ᱦᱚᱲ ᱴᱷᱮᱱᱤᱧ ᱵᱟᱲᱟᱭ ᱦᱚᱪᱚᱭᱮᱫᱼᱟ, ᱟᱠᱟᱭᱮᱱᱟ ᱠᱚ ᱟᱨ ᱠᱚ ᱟᱹᱫᱤᱵᱟᱹᱥᱤ? ᱟᱠᱟᱭᱮᱱᱟ ᱠᱚ? ᱛᱟᱦᱮᱸ ᱫᱚᱨᱠᱟᱨ ᱛᱟᱠᱚ ᱡᱚᱛᱚ ᱟᱹᱫᱤᱵᱟᱹᱥᱤ ᱠᱚ᱾ ᱱᱩᱱᱟᱹᱜ ᱥᱚᱝᱜᱚᱴᱷᱚᱱ, ᱟᱹᱫᱤᱵᱟᱹᱥᱤ ᱥᱚᱝᱜᱚᱴᱷᱚᱱ ᱢᱮᱱᱟᱜ ᱛᱟᱵᱚᱱᱟ, ᱟᱠᱟ ᱪᱟᱵᱟᱭᱮᱱᱟ ᱠᱚ? ᱢᱤᱫᱚᱜ ᱛᱟᱵᱚᱱ ᱦᱩᱭᱩᱜᱼᱟ, ᱛᱚᱵᱮ ᱟᱹᱱᱤᱡ ᱟᱵᱚᱣᱟᱜ ᱱᱚᱣᱟ ᱮᱠᱚᱛᱟ, ᱟᱵᱚᱣᱟᱜ ᱦᱚᱠ ᱟᱹᱭᱫᱟᱹᱨ ᱡᱚᱛᱚ ᱵᱚᱱ ᱧᱟᱢ ᱫᱟᱲᱮᱭᱟᱜ ᱛᱟᱵᱚᱱᱟ ᱟᱵᱚ ᱧᱟᱢ ᱞᱟᱹᱜᱤᱫ᱾ ᱛᱟᱦᱞᱮ ᱟᱵᱚᱣᱟᱜ ᱦᱚᱸᱜᱼᱚᱭ ᱡᱮ ᱵᱟᱵᱟ ᱥᱟᱦᱮᱵᱽ ᱟᱢᱵᱮᱫᱠᱚᱨ ᱟᱵᱚᱣᱟᱜ ᱚᱫᱷᱤᱠᱟᱨ ᱧᱟᱢ ᱞᱟᱹᱜᱤᱫ ᱛᱮ ᱟᱵᱚᱭ ᱥᱚᱝᱵᱤᱫᱷᱟᱱᱮ ᱵᱮᱱᱟᱣ ᱦᱚᱴᱚ ᱟᱠᱟᱫ ᱵᱚᱱᱟ, ᱱᱚᱣᱟ ᱞᱟᱹᱜᱤᱫ ᱛᱮ ᱟᱵᱚ ᱱᱚᱣᱟ ᱥᱚᱝᱵᱤᱫᱷᱟᱱ ᱵᱟᱲᱟᱭ ᱦᱚᱪᱚ ᱟᱵᱚᱱ ᱠᱟᱱᱟ ᱠᱚ? ᱵᱟᱝ ᱠᱚ ᱵᱟᱲᱟᱭ ᱦᱚᱪᱚ ᱟᱵᱚᱱ ᱠᱟᱱᱟ᱾ ᱛᱟᱦᱞᱮ ᱱᱤᱭᱟᱹ ᱞᱟᱹᱜᱤᱫ ᱛᱮ ᱛᱚ ᱟᱵᱚ ᱥᱚᱝᱵᱤᱫᱷᱟᱱ ᱵᱟᱲᱟᱭ ᱞᱟᱹᱜᱤᱫ ᱛᱮ, ᱟᱵᱚᱣᱟᱜ ᱦᱚᱠ ᱚᱫᱷᱤᱠᱟᱨ ᱵᱟᱲᱟᱭ ᱞᱟᱹᱜᱤᱫ ᱛᱮ ᱟᱵᱚ ᱡᱚᱛᱚ ᱦᱚᱲ ᱱᱚᱣᱟ ᱥᱚᱢᱵᱚᱱᱫᱷᱮ ᱟᱵᱚ ᱩᱠᱩ ᱠᱟᱛᱮ ᱠᱚ ᱫᱚᱦᱚ ᱠᱟᱛᱟ ᱵᱚᱱ ᱠᱟᱱᱟ ᱥᱚᱝᱵᱤᱫᱷᱟᱱ᱾ ᱱᱤᱛᱚᱜ ᱵᱟᱠᱚ, ᱱᱚᱣᱟ ᱟᱵᱚ ᱡᱩᱫᱤ ᱱᱚᱣᱟ ᱡᱩᱢᱤᱫ ᱠᱟᱛᱮ, ᱟᱵᱚ ᱥᱚᱢᱚᱜᱨᱚ ᱟᱹᱫᱤᱵᱟᱹᱥᱤ ᱡᱩᱢᱤᱫ ᱠᱟᱛᱮ ᱡᱩᱫᱤ ᱟᱵᱚ ᱱᱚᱣᱟ ᱞᱟᱹᱲᱦᱟᱹᱭᱟᱵᱚᱱ, ᱛᱟᱦᱞᱮ ᱟᱵᱚ ᱢᱤᱫᱴᱟᱝ ᱨᱟᱡᱽ ᱵᱚᱱ ᱟᱹᱜᱩ ᱫᱟᱲᱮᱭᱟᱜᱼᱟ, ᱡᱟᱦᱟᱸ ᱫᱚ ᱱᱤᱛᱚᱜ ᱵᱟᱭᱨᱮ ᱫᱤᱥᱚᱢ ᱨᱮᱱ ᱟᱵᱚ ᱱᱚᱣᱟ ᱵᱷᱟᱨᱚᱛ ᱵᱚᱨᱥᱚ ᱨᱮᱠᱚ ᱨᱟᱡᱽ ᱫᱟ, ᱟᱵᱚᱣᱟᱜ ᱦᱚᱠ ᱟᱹᱭᱫᱟᱹᱨ ᱠᱷᱚᱱ ᱠᱚ ᱵᱚᱧᱪᱤᱛᱚᱭᱮᱫ ᱵᱚᱱᱟ᱾ ᱥᱟᱱᱟᱢ ᱟᱹᱫᱤᱵᱟᱹᱥᱤ ᱠᱚ ᱡᱟᱛᱮ ᱡᱩᱢᱤᱫ ᱠᱟᱛᱮ ᱟᱵᱚ ᱵᱚᱱ ᱟᱸᱫᱳᱲ ᱫᱟᱲᱮᱜ ᱢᱟ, ᱟᱸᱫᱳᱲ ᱠᱟᱛᱮ ᱟᱵᱚᱣᱟᱜ ᱦᱚᱠ ᱚᱫᱷᱤᱠᱟᱨ ᱵᱚᱱ ᱧᱟᱢ ᱫᱟᱲᱮᱭᱟᱜ ᱢᱟ᱾ ᱵᱷᱟᱨᱚᱛ ᱫᱤᱥᱚᱢ ᱨᱮ ᱢᱩᱞᱵᱟᱥᱤ ᱞᱮᱠᱟᱛᱮ ᱟᱨ ᱵᱟᱝ ᱢᱟᱹᱞᱤᱠ ᱞᱮᱠᱟᱛᱮ ᱩᱯᱨᱩᱢ ᱢᱮᱱᱟᱜ ᱟᱠᱟᱫ ᱟᱹᱫᱤᱵᱟᱹᱥᱤ ᱠᱚᱣᱟᱜ᱾ ᱢᱮᱱᱠᱷᱟᱱ ᱟᱹᱰᱤ ᱜᱟᱱ ᱟᱹᱱ ᱟᱹᱨᱤ ᱟᱨ ᱟᱹᱰᱤ ᱜᱟᱱ ᱥᱟᱛᱟᱢ ᱪᱮᱛᱟᱱ ᱨᱮᱜᱮ ᱟᱹᱫᱤᱵᱟᱹᱥᱤ ᱠᱚ ᱮᱲᱮ ᱦᱚᱪᱚᱜ ᱠᱟᱱᱟ᱾ ᱢᱮᱱᱠᱷᱟᱱ ᱱᱚᱣᱟ ᱠᱚ ᱮᱴᱠᱮᱴᱚᱬᱮ ᱡᱟᱸᱜᱮ ᱫᱟᱨᱟᱢ ᱞᱟᱹᱜᱤᱫ ᱛᱮ ᱟᱨ ᱱᱚᱣᱟ ᱵᱤᱨᱩᱫᱷ ᱛᱮ ᱠᱮᱴᱮᱡᱚᱜ ᱞᱟᱹᱜᱤᱫ ᱛᱮ ᱱᱚᱣᱟ ᱜᱟᱯᱟᱞᱢᱟᱨᱟᱣ ᱦᱩᱭ ᱟᱠᱟᱱᱟ᱾ ᱜᱟᱯᱟᱞᱢᱟᱨᱟᱣ ᱨᱮᱭᱟᱜ ᱢᱤᱫᱴᱟᱝ ᱜᱮ ᱥᱟᱛᱟᱢ ᱛᱟᱦᱮᱸ ᱠᱟᱱᱟ ᱡᱮ ᱟᱹᱫᱤᱵᱟᱹᱥᱤ ᱠᱚᱣᱟᱜ ᱩᱛᱱᱟᱹᱣ ᱪᱮᱠᱟ ᱦᱩᱭᱩᱜᱼᱟ, ᱟᱹᱫᱤᱵᱟᱹᱥᱤ ᱠᱚᱣᱟᱜ ᱟᱹᱱ ᱟᱹᱨᱤ ᱛᱟᱦᱮᱱ ᱛᱩᱞᱩᱡ ᱛᱮ ᱟᱹᱫᱤᱵᱟᱹᱥᱤ ᱪᱮᱠᱟ ᱠᱚ ᱮᱲᱮ ᱦᱚᱪᱚᱜ ᱠᱟᱱᱟ, ᱱᱚᱣᱟ ᱠᱚ ᱟᱹᱰᱤ ᱜᱟᱱ ᱥᱟᱛᱟᱢ ᱪᱮᱛᱟᱱ ᱨᱮ ᱟᱹᱫᱤᱵᱟᱹᱥᱤ ᱠᱚ ᱪᱤᱨᱜᱟᱹᱞ ᱠᱟᱛᱮ ᱱᱚᱣᱟ ᱵᱤᱨᱩᱫᱷ ᱛᱮ ᱛᱤᱸᱜᱩ ᱠᱮᱴᱮᱡ ᱞᱟᱹᱜᱤᱫ ᱛᱮᱜᱮ ᱱᱚᱣᱟ ᱜᱟᱯᱟᱞᱢᱟᱨᱟᱣ ᱦᱩᱭ ᱟᱠᱟᱱᱟ᱾ ᱵᱟᱸᱠᱩᱲᱟ ᱠᱷᱚᱱᱟᱜ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾